ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱢᱮᱱᱫᱚ ᱚᱞᱪᱤᱠᱤ ᱢᱤᱥᱚᱱ 2025 ᱥᱟᱨ ᱥᱟᱹᱜᱩᱱ ᱠᱟᱜ ᱞᱟᱹᱜᱤᱫ ᱢᱚᱱᱮ ᱩᱨᱤᱡ ᱠᱟᱛᱮ ᱠᱟᱹᱢᱤ ᱠᱟᱱᱟᱭ ᱢᱤᱫ ᱠᱩᱲᱤ ᱦᱚᱯᱚᱱ ᱢᱟᱪᱮᱛᱟᱹᱱᱤ ᱪᱟᱸᱫᱽᱢᱩᱱᱤ ᱢᱟᱱᱰᱤ᱾ ᱢᱟᱹᱡᱷᱤ ᱵᱟᱵᱟ ᱠᱚ ᱥᱮᱪᱮᱫ ᱢᱤᱫ ᱰᱟᱦᱟᱨ ᱨᱮ ᱚᱠᱟ ᱞᱮᱠᱟ ᱨᱮᱵᱚᱱ ᱛᱟᱲᱟᱢᱟ ᱤᱫᱤ ᱠᱟᱛᱮ ᱫᱟᱢᱟᱱ ᱜᱟᱞᱚᱪ᱾ ᱫᱮᱥ ᱜᱩᱱᱮ ᱵᱷᱮᱥ, ᱵᱟᱦᱟ ᱵᱚᱸᱜᱟ ᱨᱮᱱᱟᱜ ᱱᱟᱣᱟ ᱰᱚᱜᱚᱨ᱾ ᱚᱲᱟᱜ ᱨᱮᱱᱟᱜ ᱠᱟᱹᱢᱤ, ᱤᱱᱟᱹ ᱛᱟᱭᱚᱢ ᱰᱟᱠᱛᱟᱨ ᱚᱲᱟᱜ ᱪᱮᱢᱵᱟᱨ ᱨᱮ ᱠᱟᱹᱢᱤ, ᱜᱮᱸᱫᱟᱜ ᱟᱹᱠᱷᱨᱤᱧ, ᱥᱤᱞᱟᱹᱭ ᱢᱮᱥᱤᱱ ᱪᱚᱦᱚᱞ ᱛᱟᱭᱚᱢ ᱦᱚᱸ ᱦᱟᱯᱛᱟ ᱨᱮ ᱢᱤᱫ ᱫᱤᱱ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱚᱦᱚᱞ ᱢᱮᱱᱫᱚ ᱚᱞᱪᱤᱠᱤ ᱢᱤᱥᱚᱱ 2025 ᱥᱟᱨ ᱥᱟᱹᱜᱩᱱ ᱠᱟᱜ ᱞᱟᱹᱜᱤᱫ ᱛᱮ ᱡᱟᱦᱟᱱᱟᱜ ᱵᱟᱝ ᱦᱟᱛᱟᱣ ᱠᱟᱛᱮ ᱞᱟᱹᱭ ᱜᱟᱱᱚᱜᱼᱟ ᱵᱤᱱ ᱜᱚᱱᱚᱝ ᱛᱮ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱨᱮ ᱢᱮᱱᱟᱜ ᱵᱷᱚᱸᱡᱽ ᱢᱩᱞᱩᱠ ᱠᱚᱢᱤᱭᱩᱱᱤᱴᱤ ᱚᱲᱟᱜ ᱨᱮ ᱫᱟᱨᱣᱟ ᱨᱮᱱ ᱠᱟᱹᱴᱤᱡ ᱠᱟᱹᱴᱤᱡ ᱯᱟᱹᱴᱷᱩᱣᱟᱹ ᱵᱟᱹᱵᱩ ᱢᱟᱹᱭ ᱛᱟᱠᱚ ᱥᱟᱶᱛᱮ ᱥᱮᱬᱟ ᱯᱟᱹᱴᱷᱩᱣᱟᱹ ᱠᱚ ᱥᱟᱶᱛᱮ ᱥᱮᱬᱟ ᱦᱚᱲ ᱠᱚᱦᱚᱸ ᱥᱟᱱᱛᱟᱲᱤ ᱯᱟᱹᱨᱥᱤ ᱚᱞᱪᱤᱠᱤ ᱚᱠᱷᱚᱨ ᱛᱮ ᱚᱞᱚᱜ ᱯᱟᱲᱦᱟᱣ ᱠᱤᱱ ᱪᱮᱫ ᱦᱚᱪᱚᱭᱮᱫ ᱠᱚᱣᱟ ᱵᱟᱨᱭᱟ ᱥᱟᱱᱛᱟᱲ ᱠᱩᱲᱤ ᱦᱚᱯᱚᱱ ᱢᱟᱪᱮᱛᱟᱹᱱᱤ᱾ ᱚᱱᱟ ᱢᱩᱫᱽᱨᱮ ᱢᱤᱫ ᱦᱚᱲ ᱫᱚ ᱠᱟᱱᱟᱭ ᱪᱟᱸᱫᱽᱢᱩᱱᱤ ᱢᱟᱱᱰᱤ᱾ ᱥᱟᱨ ᱥᱟᱹᱜᱩᱱ ᱴᱤᱵᱷᱤ ᱠᱮᱢᱮᱨᱟ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱨᱮ ᱢᱮᱱᱟᱜ ᱵᱷᱚᱸᱡᱽ ᱢᱩᱞᱩᱠ ᱠᱚᱢᱤᱭᱩᱱᱤᱴᱤ ᱛᱮ ᱥᱮᱴᱮᱨ ᱞᱮᱱᱟ᱾ ᱥᱟᱨ ᱥᱟᱹᱜᱩᱱ ᱴᱤᱵᱷᱤ ᱠᱮᱢᱮᱨᱟ ᱵᱷᱚᱸᱡᱽ ᱢᱩᱞᱩᱠ ᱠᱚᱢᱤᱭᱩᱱᱤᱴᱤ ᱦᱚᱞ ᱚᱲᱟᱜ ᱨᱮ ᱥᱮᱴᱮᱨ ᱠᱟᱛᱮ ᱧᱮᱞ ᱠᱮᱜᱼᱟᱭ ᱪᱮᱫ ᱞᱮᱠᱟ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱦᱩᱭᱩᱜ ᱠᱟᱱᱟ᱾ ᱠᱩᱲᱤ ᱦᱚᱯᱚᱱ ᱢᱟᱪᱮᱛᱟᱹᱱᱤᱭᱟᱜ ᱠᱩᱨᱩᱢᱩᱴᱩ ᱪᱮᱫ ᱞᱮᱠᱟ? ᱞᱟᱹᱭ ᱛᱚᱨᱟ ᱞᱮᱠ ᱠᱟᱱᱟ, ᱟᱹᱫᱤᱵᱟᱹᱥᱤ ᱥᱟᱱᱛᱟᱲ ᱯᱟᱹᱴᱷᱩᱣᱟᱹ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱝ ᱠᱟᱱᱟ, ᱚᱱᱠᱟᱱ ᱯᱟᱹᱴᱷᱩᱣᱟᱹ ᱦᱚᱸ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱪᱮᱫ ᱞᱟᱹᱜᱤᱫ ᱠᱚ ᱥᱮᱴᱮᱨᱚᱜ ᱠᱟᱱᱟ᱾ ᱤᱝᱨᱮᱡᱤ ᱪᱟᱸᱫᱳ ᱨᱮᱭᱟᱜ ᱡᱚᱛᱚ ᱥᱤᱸᱜᱮ ᱢᱟᱦᱟ ᱦᱤᱞᱳᱜ ᱜᱮ ᱵᱷᱚᱸᱡᱽ ᱢᱩᱞᱩᱠ ᱠᱚᱢᱤᱭᱩᱱᱤᱴᱤ ᱦᱚᱞ ᱚᱲᱟᱜ ᱨᱮ ᱥᱟᱱᱛᱟᱲᱤ ᱯᱟᱹᱨᱥᱤ ᱚᱞᱪᱤᱠᱤ ᱚᱞᱚᱜ ᱯᱟᱲᱦᱟᱣ ᱥᱮᱬᱟ ᱦᱚᱪᱚ ᱨᱮᱱᱟᱜ ᱛᱟᱞᱢᱟ ᱦᱩᱭᱩᱜ ᱠᱟᱱᱟ᱾ ᱫᱮᱞᱟ ᱵᱚᱱ ᱱᱤᱛᱚᱜ ᱫᱚ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱠᱚ ᱪᱮᱫ ᱞᱮᱠᱟ ᱯᱟᱹᱴᱷᱩᱣᱟᱹ ᱠᱚ ᱥᱟᱶᱛᱮ ᱠᱩᱲᱤ ᱦᱚᱯᱚᱱ ᱢᱤᱫ ᱢᱟᱪᱮᱛᱟᱹᱱᱤ ᱪᱟᱸᱫᱽᱢᱩᱱᱤ ᱢᱟᱱᱰᱤ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨ ᱨᱮ ᱮᱥ ᱮᱱ ᱢᱟᱹᱡᱷᱤ᱾ ᱢᱟᱹᱭ, ᱟᱢᱟᱜ ᱧᱩᱛᱩᱢ ᱫᱚ ᱪᱮᱫ? ᱠᱷᱩᱠᱩ ᱵᱮᱨᱟ᱾ ᱚᱲᱟᱜ ᱫᱚ ᱚᱠᱟ ᱨᱮ ᱛᱟᱢ? ᱫᱩᱠᱷᱩᱨᱤᱭᱟ᱾ ᱚᱱᱟ ᱫᱚ ᱚᱠᱟ ᱵᱞᱚᱠ ᱠᱟᱱᱟ? ᱡᱷᱟᱲᱜᱨᱟᱢ᱾ ᱡᱷᱟᱲᱜᱨᱟᱢ? ᱟᱢ ᱫᱚ ᱦᱳᱥᱴᱮᱞ ᱨᱮᱢ ᱛᱟᱦᱮᱱᱟ? ᱦᱮᱸ᱾ ᱟᱢ ᱫᱚ ᱚᱠᱟᱨᱮᱢ ᱯᱟᱲᱦᱟᱜ ᱠᱟᱱᱟ? ᱥᱤᱛᱟᱱᱟᱛᱷᱯᱩᱨ᱾ ᱥᱤᱛᱟᱱᱟᱛᱷᱯᱩᱨ ᱦᱟᱭ ᱥᱠᱩᱞ? ᱦᱮᱸ᱾ ᱚᱠᱟ ᱪᱟᱱᱟᱪ ᱨᱮ? 9 ᱪᱟᱱᱟᱪ᱾ ᱟᱪᱪᱷᱟ᱾ ᱟᱪᱪᱷᱟ, ᱟᱢ ᱫᱚ ᱱᱤᱛᱚᱜ ᱥᱟᱱᱛᱟᱲᱤ ᱛᱮ ᱯᱟᱲᱦᱟᱜ ᱪᱮᱫᱟᱜ ᱮᱢ ᱦᱮᱡ ᱮᱱᱟ? ᱥᱟᱱᱛᱟᱲᱤ ᱛᱮ ᱵᱷᱟᱜᱤᱧ ᱵᱩᱡᱷᱟᱹᱣᱟ᱾ ᱦᱮᱸ᱾ ᱢᱟᱢᱟ ᱛᱟᱠᱚ ᱠᱚ ᱞᱟᱹᱭᱫᱟ ᱪᱤᱠᱤ ᱛᱮᱜᱮ ᱯᱟᱲᱦᱟᱜ ᱢᱮ᱾ ᱟᱨ ᱱᱚᱣᱟ ᱥᱟᱱᱛᱟᱲᱤ ᱨᱚᱲ ᱠᱚᱫᱚ ᱚᱠᱟᱨᱮᱢ ᱪᱮᱫ ᱠᱮᱜᱼᱟ? ᱢᱟᱢᱟ ᱜᱷᱚᱨ ᱨᱮ᱾ ᱢᱟᱢᱟ ᱛᱟᱠᱚ, ᱢᱟᱢᱟ ᱚᱲᱟᱜ ᱫᱚ ᱚᱠᱟᱨᱮ? ᱜᱟᱹᱭᱜᱷᱟᱴᱟ᱾ ᱜᱟᱹᱭᱜᱷᱟᱴᱟ᱾ ᱟᱢ ᱫᱚ ᱥᱟᱱᱛᱟᱲ ᱜᱤᱫᱽᱨᱟᱹ ᱫᱚ ᱵᱟᱝ ᱠᱟᱱᱟ? ᱵᱟᱝ᱾ ᱱᱚᱜᱼᱚᱭ ᱡᱮ ᱥᱟᱱᱛᱟᱲᱤ ᱛᱮ ᱯᱟᱲᱦᱟᱜ ᱠᱟᱱᱟᱢ, ᱪᱮᱫ ᱞᱮᱠᱟᱢ ᱵᱩᱡᱽ ᱮᱫᱟ? ᱟᱹᱰᱤ ᱵᱷᱟᱜᱮ ᱜᱮ᱾ ᱟᱹᱰᱤ ᱵᱷᱟᱜᱮ ᱜᱮ᱾ ᱥᱮᱨᱮᱧ ᱠᱚᱢ ᱵᱟᱲᱟᱭᱟ ᱥᱟᱱᱛᱟᱲᱤ ᱛᱮ? ᱵᱟᱰᱟᱭ᱾ ᱮᱱᱮᱡ ᱮᱢ ᱵᱟᱲᱟᱭᱟ? ᱦᱮᱸ᱾ ᱟᱯᱮ ᱚᱲᱟᱜ ᱨᱮᱱ ᱦᱚᱲ ᱠᱤ ᱡᱚᱛᱚ ᱱᱚᱝᱠᱟ ᱥᱟᱱᱛᱟᱲ ᱛᱮᱠᱚ ᱨᱚᱲᱟ? ᱵᱟᱝ᱾ ᱵᱟᱝ᱾ ᱱᱤᱛᱚᱜ ᱢᱤᱫᱴᱤᱡ ᱥᱮᱨᱮᱧ ᱮᱢ ᱟᱸᱡᱚᱢ ᱦᱚᱪᱚ ᱫᱟᱲᱮᱭᱟᱞᱮᱭᱟ? ᱚᱞ ᱢᱮᱱᱟᱜᱼᱟ ᱛᱟᱢᱟ, ᱨᱚᱲ ᱢᱮᱱᱟᱜᱼᱟ ᱛᱟᱢᱟ, ᱫᱷᱚᱨᱚᱢ ᱢᱮᱱᱟᱜᱼᱟ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜᱼᱟ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱪᱪᱷᱟ, ᱱᱚᱣᱟ ᱥᱮᱨᱮᱧ ᱫᱚ ᱚᱠᱚᱭ ᱚᱞ ᱠᱟᱫᱟ? ᱱᱚᱣᱟ ᱥᱮᱨᱮᱧ ᱯᱚᱱᱰᱤᱛ ᱨᱚᱜᱷᱩᱱᱟᱛᱷ ᱢᱩᱨᱢᱩ᱾ ᱢᱟᱹᱭ, ᱟᱢᱟᱜ ᱧᱩᱛᱩᱢ ᱫᱚ ᱪᱮᱫ? ᱚᱱᱤᱢᱟ ᱠᱤᱥᱠᱩ᱾ ᱚᱠᱟ ᱨᱮᱛᱟᱢ ᱚᱲᱟᱜ ᱫᱚ? ᱟᱥᱢᱟᱱ ᱪᱚᱠ᱾ ᱟᱨ ᱯᱟᱲᱦᱟᱜ ᱠᱟᱱᱟᱢ ᱚᱠᱟᱨᱮ? College road college. ᱚᱠᱟ ᱤᱭᱟᱨ ᱛᱟᱢ? Third year. ᱪᱮᱫ ᱨᱮ ᱚᱱᱟᱨᱥ ᱢᱮᱱᱟᱜ ᱛᱟᱢ? ᱚᱱᱟᱨᱥ ᱢᱮᱱᱟᱜ ᱛᱟᱢ? ᱦᱮᱸ, ᱵᱟᱝᱞᱟ ᱚᱱᱟᱨᱥ᱾ ᱟᱪᱪᱷᱟ, ᱛᱷᱟᱨᱰ ᱤᱭᱟᱨ ᱵᱟᱝᱞᱟ ᱚᱱᱟᱨᱥ ᱛᱟᱢ᱾ ᱟᱨ ᱱᱚᱜᱼᱚᱭ ᱥᱟᱱᱛᱟᱲᱤ ᱛᱮ ᱚᱞ ᱯᱟᱲᱦᱟᱣ ᱮᱢ ᱪᱮᱫ ᱮᱜᱼᱟ ᱪᱮᱫᱟᱜ? ᱤᱧᱟᱹᱜ ᱤᱪᱪᱷᱟᱹ ᱢᱮᱱᱟᱜᱼᱟ ᱥᱟᱱᱛᱟᱲᱤ ᱛᱮ ᱚᱞ, ᱢᱟᱱᱮ ᱥᱟᱱᱛᱟᱲᱤ ᱛᱮ ᱢᱟᱫᱽᱫᱷᱚᱢᱤᱠ ᱟᱨ HS ᱮᱢ ᱨᱮᱱᱟᱜ᱾ ᱦᱮᱸ᱾ ᱚᱱᱟ ᱠᱟᱹᱴᱤᱡ ᱤᱧ ᱪᱮᱫ ᱮᱜᱼᱟ᱾ ᱥᱟᱱᱛᱟᱲᱤ ᱛᱮ ᱢᱟᱫᱽᱫᱷᱚᱢᱤᱠ ᱟᱨ HS ᱮᱢ ᱮᱢᱟ? ᱦᱮᱸ᱾ ᱛᱟᱦᱞᱮ ᱫᱚᱦᱲᱟ ᱛᱚ ᱟᱨᱦᱚᱸ ᱠᱞᱟᱥ ᱨᱮ ᱯᱟᱲᱦᱟᱣ ᱦᱩᱭ ᱟᱢᱟ? ᱦᱮᱸ, ᱯᱟᱲᱦᱟᱜ ᱤᱧ᱾ ᱦᱮᱸ᱾ ᱟᱨ ᱱᱚᱜᱼᱚᱭ ᱡᱮ ᱥᱟᱱᱛᱟᱲᱤ ᱛᱮᱢ ᱯᱟᱲᱦᱟᱜ ᱠᱟᱱᱟ, ᱪᱮᱫ ᱞᱮᱠᱟᱢ ᱵᱩᱡᱟ? ᱵᱷᱟᱜᱮ᱾ ᱵᱷᱟᱜᱮ ᱜᱮ? ᱟᱯᱮ ᱚᱲᱟᱜ ᱫᱚ ᱟᱨ ᱚᱠᱚᱭ ᱠᱚ ᱢᱮᱱᱟᱜ ᱠᱚᱣᱟ? ᱤᱧ ᱡᱮᱴᱷᱤᱢᱟ, ᱤᱧ ᱡᱮᱴᱷᱩ, ᱤᱧ ᱢᱟᱜᱚ, ᱵᱟᱵᱟ, ᱫᱤᱫᱤ, ᱫᱟᱫᱟ᱾ ᱩᱱᱠᱩ ᱦᱚᱸᱠᱚ ᱞᱟᱹᱭᱟᱢ ᱠᱟᱱᱟ ᱡᱮ ᱟᱢ ᱥᱟᱱᱛᱟᱲᱤ ᱛᱮ ᱚᱞᱚᱜ ᱢᱮ? ᱦᱮᱸ᱾ ᱟᱨ ᱱᱚᱰᱮ ᱫᱚ ᱛᱤᱱ ᱦᱚᱲ ᱥᱟᱱᱛᱟᱲᱤ ᱯᱮ ᱯᱟᱲᱦᱟᱜ ᱠᱟᱱᱟ ᱱᱚᱰᱮ? ᱱᱚᱰᱮ ᱫᱚ ᱟᱹᱰᱤ ᱜᱟᱱ ᱢᱮᱱᱟᱜ ᱟᱠᱟᱫ ᱠᱚᱣᱟ᱾ ᱟᱹᱰᱤ ᱜᱟᱱ? ᱛᱟᱦᱚᱞᱮ ᱥᱟᱱᱛᱟᱲᱤ ᱛᱮ ᱯᱟᱲᱦᱟᱣ ᱢᱟ ᱯᱟᱲᱦᱟᱜ ᱠᱟᱱ ᱜᱮᱭᱟ, ᱛᱟᱨᱯᱚᱨᱮ ᱮᱱᱮᱡ ᱠᱚ ᱥᱮᱨᱮᱧ ᱠᱚᱢ ᱵᱟᱲᱟᱭᱟ ᱥᱮ ᱵᱟᱝ ᱥᱟᱱᱛᱟᱲᱤ ᱛᱮ? ᱠᱚᱢ ᱵᱮᱥᱤᱧ ᱵᱟᱲᱟᱭᱟ᱾ ᱟᱪᱪᱷᱟ, ᱛᱟᱦᱚᱞᱮ ᱱᱚᱜᱼᱚᱭ ᱡᱮ ᱟᱢ ᱵᱟᱝᱞᱟ ᱛᱮᱦᱚᱸᱢ ᱯᱟᱲᱦᱟᱜ ᱠᱟᱱᱟ ᱟᱨ ᱥᱟᱱᱛᱟᱲᱤ ᱛᱮᱦᱚᱸᱢ ᱯᱟᱲᱦᱟᱜ ᱠᱟᱱᱟ, ᱛᱟᱦᱚᱞᱮ ᱚᱠᱟᱴᱟᱜ ᱯᱟᱲᱦᱟᱣ ᱥᱚᱦᱚᱡᱟ ᱥᱮ ᱵᱟᱱᱟᱨ ᱠᱚᱴᱷᱤᱱ ᱜᱮᱭᱟ? ᱥᱟᱱᱛᱟᱲᱤ ᱛᱮ ᱥᱚᱦᱚᱡ᱾ ᱥᱚᱦᱚᱡ ᱜᱮᱭᱟ᱾ ᱪᱮᱫ ᱞᱮᱠᱟᱛᱮ ᱥᱚᱦᱚᱡᱟ? ᱥᱟᱱᱛᱟᱲᱤ ᱛᱮᱫᱚ ᱥᱚᱦᱚᱡ ᱜᱮᱭᱟ ᱛᱚ, ᱥᱚᱦᱚᱡ ᱜᱤᱧ ᱵᱩᱡᱷᱟᱹᱣᱮᱫᱼᱟ᱾ ᱟᱪᱪᱷᱟ᱾ ᱥᱟᱱᱛᱟᱲᱤ ᱛᱮ ᱯᱟᱲᱦᱟᱣ ᱠᱟᱛᱮ ᱪᱮᱫ, ᱢᱟᱱᱮ, ᱟᱢᱟᱜ, ᱢᱟᱱᱮ, ᱪᱮᱫ ᱮᱢ ᱪᱤᱠᱟᱹᱭᱟ ᱦᱟᱯᱮᱱ ᱫᱤᱱ ᱨᱮ ᱥᱟᱱᱛᱟᱲᱤ ᱛᱮᱢ ᱯᱟᱲᱦᱟᱜ ᱠᱟᱱ ᱫᱚ? ᱪᱮᱫ ᱠᱟᱜ ᱠᱟᱱᱟ? ᱱᱚᱣᱟ ᱫᱚ ᱵᱷᱚᱸᱡᱽ ᱢᱩᱞᱩᱠ ᱠᱚᱢᱤᱭᱩᱱᱤᱴᱤ ᱦᱚᱞ, ᱥᱟᱞᱵᱚᱱᱤ ᱵᱞᱚᱠ ᱛᱟᱹᱨᱤ ᱨᱮ ᱢᱮᱱᱟᱜᱼᱟ᱾ ᱱᱚᱰᱮ ᱵᱚᱱ ᱧᱮᱞ ᱮᱫᱟ ᱚᱞ ᱪᱤᱠᱤ ᱢᱤᱥᱚᱱ 2025 ᱥᱟᱠᱥᱮᱥᱯᱷᱩᱞ ᱞᱟᱹᱜᱤᱫ ᱛᱮ ᱥᱮ ᱥᱟᱨ ᱥᱟᱹᱜᱩᱱ ᱠᱟᱜ ᱞᱟᱹᱜᱤᱫ ᱛᱮ ᱱᱚᱰᱮ ᱱᱩᱠᱩ ᱢᱟᱹᱭ ᱵᱟᱹᱵᱩ ᱛᱟᱠᱚ ᱫᱚ ᱚᱞ ᱪᱤᱠᱤ ᱛᱮ ᱚᱞ ᱯᱟᱲᱦᱟᱣ ᱠᱚ ᱪᱮᱫ ᱟᱠᱚ ᱠᱟᱱᱟ᱾ ᱱᱚᱰᱮ ᱜᱮ ᱵᱟᱨᱭᱟ ᱢᱟᱪᱮᱛᱟᱹᱱᱤ ᱠᱤᱱ ᱯᱟᱲᱦᱟᱣᱮᱫ ᱠᱚᱣᱟ, ᱚᱱᱟ ᱢᱩᱫᱽᱨᱮ ᱢᱤᱫ ᱢᱟᱪᱮᱛᱟᱹᱱᱤ ᱵᱚᱱ ᱧᱟᱢ ᱠᱟᱫᱟ, ᱩᱱᱤ ᱵᱚᱱ ᱠᱩᱞᱤᱭᱮᱭᱟ᱾ ᱢᱟᱱᱚᱛᱤ, ᱟᱢᱟᱜ ᱧᱩᱛᱩᱢ ᱫᱚ ᱪᱮᱫ? ᱪᱟᱸᱫᱢᱩᱱᱤ ᱢᱟᱱᱰᱤ᱾ ᱟᱢᱟᱜ ᱚᱲᱟᱜ ᱫᱚ ᱚᱠᱟᱨᱮ ᱠᱟᱱᱟ? ᱡᱟᱛᱨᱟ ᱵᱤᱥᱱᱩᱯᱩᱨ ᱥᱚᱝᱥᱚᱫ ᱨᱮᱱᱟᱜ ᱯᱤᱲᱰᱟᱝᱨᱤ ᱟᱛᱳ ᱨᱮ᱾ ᱟᱪᱪᱷᱟ, ᱟᱨ ᱱᱚᱰᱮ ᱫᱚ ᱛᱤᱱᱟᱹᱜ ᱜᱤᱫᱽᱨᱟᱹ ᱥᱟᱱᱛᱟᱲᱤ ᱛᱮ ᱱᱚᱝᱠᱟ ᱚᱞᱚᱜ ᱯᱟᱲᱦᱟᱣ ᱵᱤᱱ ᱪᱮᱫ ᱟᱠᱚ ᱠᱟᱱᱟ? ᱟᱨ ᱱᱚᱰᱮ ᱦᱤᱡᱩᱜ ᱠᱟᱱᱟ ᱠᱚ 90 ᱠᱷᱚᱱᱟᱜ 100 ᱫᱷᱟᱹᱨᱤᱡ᱾ 90 ᱠᱷᱚᱱ 100 ᱫᱷᱟᱹᱨᱤᱡ? ᱟᱪᱪᱷᱟ, ᱟᱢ ᱫᱚ ᱱᱚᱣᱟ ᱱᱚᱜᱼᱚᱭ ᱡᱮ ᱜᱤᱫᱽᱨᱟᱹᱢ ᱯᱟᱲᱦᱟᱣᱮᱫ ᱠᱚᱣᱟ, ᱱᱚᱣᱟ ᱜᱤᱫᱽᱨᱟᱹ ᱯᱟᱲᱦᱟᱣ ᱵᱮᱜᱚᱨ ᱟᱨ ᱪᱮᱫ ᱠᱚᱢ ᱪᱤᱠᱟᱹᱭ ᱛᱟᱵᱚᱱᱟ? ᱜᱤᱫᱽᱨᱟᱹ ᱯᱟᱲᱦᱟᱣ ᱵᱮᱜᱚᱨ ᱟᱹᱰᱤ ᱟᱭᱢᱟᱧ ᱠᱟᱹᱢᱤᱭᱟ, ᱡᱮᱢᱚᱱ ᱯᱟᱵᱽᱞᱤᱠᱟᱜ ᱠᱳᱱᱳ ᱪᱮᱢᱵᱟᱨ ᱠᱚᱨᱮᱧ ᱠᱟᱹᱢᱤ ᱜᱮᱭᱟ᱾ ᱟᱪᱪᱷᱟ᱾ ᱚᱱᱟ ᱪᱷᱟᱲᱟ ᱦᱚᱸ ᱞᱩᱜᱽᱲᱤᱡ ᱠᱚᱧ ᱵᱮᱵᱽᱥᱟ ᱵᱟᱲᱟᱭ ᱜᱮᱭᱟ᱾ ᱚᱱᱟ ᱪᱷᱟᱲᱟ ᱦᱚᱸ ᱢᱮᱥᱤᱱ ᱢᱮᱱᱟᱜᱼᱟ, ᱚᱱᱟ ᱠᱚ ᱪᱟᱞᱟᱣᱟᱹᱧ ᱥᱮᱧ ᱥᱤᱞᱟᱹᱭᱟ᱾ ᱟᱪᱪᱷᱟ, ᱱᱚᱜᱼᱚᱭ ᱡᱮ ᱱᱩᱠᱩ ᱱᱚᱰᱮ ᱡᱟᱦᱟᱸᱭ ᱵᱤᱱ, ᱱᱚᱜᱼᱚᱭ ᱱᱚᱰᱮ ᱵᱤᱱ ᱠᱟᱹᱢᱤᱭᱮᱫ ᱫᱚ, ᱟᱪᱪᱷᱟ, ᱱᱚᱰᱮ ᱫᱚ ᱟᱹᱵᱤᱱ ᱫᱚ ᱡᱟᱦᱟᱱᱟᱜ ᱵᱟᱹᱵᱤᱱ ᱧᱟᱢ ᱮᱫᱟ? ᱵᱟᱝ, ᱵᱟᱝ, ᱵᱟᱝ ᱧᱟᱢᱚᱜ ᱠᱟᱱᱟ᱾ ᱟᱪᱪᱷᱟ, ᱱᱚᱣᱟ ᱫᱚ ᱟᱹᱵᱤᱱᱟᱜ ᱵᱮᱠᱛᱤᱜᱚᱛᱚ ᱩᱫᱽᱫᱳᱜᱽ ᱛᱮ ᱥᱮ ᱚᱠᱟ ᱜᱟᱶᱛᱟ ᱯᱟᱦᱴᱟ ᱠᱷᱚᱱᱟᱜ ᱚᱱᱠᱟ ᱱᱚᱣᱟ ᱫᱚᱯᱮ ᱪᱮᱫ ᱟᱠᱚ ᱠᱟᱱᱟ? ᱦᱮᱸ, ᱟᱹᱞᱤᱧᱟᱜ ᱩᱫᱽᱫᱳᱜᱽ ᱢᱟ ᱢᱮᱱᱟᱜ ᱜᱮᱭᱟ ᱡᱮ ᱜᱤᱫᱽᱨᱟᱹ ᱱᱚᱝᱠᱟ ᱥᱮᱬᱟ ᱦᱚᱪᱚ ᱦᱩᱭᱩᱜᱼᱟ, ᱚᱱᱟ ᱵᱮᱜᱚᱨ ᱦᱚᱸ ᱱᱚᱣᱟ ᱜᱟᱶᱛᱟ ᱠᱷᱚᱱᱟᱜ ᱢᱤᱫᱴᱮᱱ ᱩᱫᱽᱫᱳᱜᱽ ᱦᱩᱭᱱᱟ ᱡᱮ ᱜᱤᱫᱽᱨᱟᱹ ᱛᱚ ᱞᱚᱠᱰᱟᱣᱩᱱ ᱨᱮ ᱵᱟᱠᱚ ᱥᱮᱬᱟ ᱫᱟᱲᱮᱭᱟᱜ ᱠᱟᱱᱟ, ᱫᱮᱞᱟ ᱱᱚᱰᱮ ᱟᱵᱚ ᱱᱚᱝᱠᱟᱱ ᱥᱠᱩᱞ ᱵᱚᱱ ᱠᱷᱩᱞᱤᱭᱟ ᱥᱮ ᱢᱤᱥᱚᱱ ᱞᱮᱠᱟ ᱜᱤᱫᱽᱨᱟᱹ ᱵᱚᱱ ᱥᱮᱬᱟ ᱟᱠᱚᱣᱟ᱾ ᱟᱪᱪᱷᱟ, ᱜᱟᱶᱛᱟ ᱪᱮᱫ ᱜᱟᱶᱛᱟ ᱛᱟᱯᱮ? ᱯᱷᱩᱞᱳ ᱡᱷᱟᱱᱳ ᱛᱤᱨᱞᱟᱹ ᱜᱟᱶᱛᱟ᱾ ᱟᱪᱪᱷᱟ, ᱯᱷᱩᱞᱳ ᱡᱷᱟᱱᱳ ᱛᱤᱨᱞᱟᱹ ᱜᱟᱶᱛᱟ᱾ ᱛᱟᱦᱚᱞᱮ ᱱᱚᱜᱼᱚᱭ ᱡᱮ ᱱᱚᱜᱼᱚᱭ ᱜᱤᱫᱽᱨᱟᱹ ᱱᱚᱝᱠᱟ ᱵᱤᱱ ᱥᱮᱪᱮᱫ ᱵᱤᱱ ᱮᱢᱟ ᱠᱚ ᱠᱟᱱᱟ, ᱥᱟᱱᱛᱟᱲᱤ ᱛᱮ ᱚᱞ ᱯᱟᱲᱦᱟᱣ ᱵᱤᱱ ᱪᱮᱫ ᱦᱚᱪᱚ ᱠᱚᱣᱟ, ᱪᱮᱫ ᱞᱮᱠᱟᱢ ᱟᱹᱭᱠᱟᱹᱣ ᱮᱫᱟ, ᱪᱮᱫ ᱞᱮᱠᱟ? ᱟᱹᱰᱤ ᱵᱷᱟᱜᱮᱧ ᱵᱩᱡᱷᱟᱹᱣ ᱮᱫᱟ ᱡᱮ ᱟᱵᱚᱨᱮᱱ ᱜᱤᱫᱽᱨᱟᱹ ᱥᱟᱱᱛᱟᱲᱤ ᱛᱮ ᱛᱮᱦᱮᱧ ᱯᱟᱲᱦᱟᱜ ᱠᱟᱱᱟ ᱠᱚ ᱥᱮ ᱯᱟᱲᱦᱟᱣ ᱠᱚ ᱥᱮᱬᱟᱭᱮᱫᱟ ᱥᱮ ᱵᱷᱚᱵᱤᱥᱥᱚᱛ ᱨᱮ ᱢᱟᱨᱟᱝᱚᱜᱼᱟ ᱠᱚ ᱥᱮ ᱟᱠᱚ ᱟᱨᱦᱚᱸ ᱠᱚ ᱥᱮᱬᱟ ᱫᱟᱲᱮᱭᱟᱠᱚᱣᱟ ᱜᱤᱫᱽᱨᱟᱹ ᱠᱚ, ᱚᱱᱟ ᱠᱷᱟᱹᱛᱤᱨ ᱵᱷᱟᱜᱮ ᱵᱩᱡᱷᱟᱹᱜ ᱠᱟᱱᱟ᱾ ᱟᱪᱪᱷᱟ, ᱱᱚᱣᱟ ᱨᱮᱱᱟᱜ ᱫᱤᱥ ᱦᱩᱫᱤᱥ ᱫᱚ ᱪᱮᱫ? ᱱᱚᱜᱼᱚᱭ ᱡᱮ ᱚᱞ ᱪᱤᱠᱤ ᱛᱮ ᱥᱮ ᱥᱟᱱᱛᱟᱲᱤ ᱛᱮ ᱚᱞ ᱯᱟᱲᱦᱟᱣ ᱯᱮ ᱪᱮᱫ ᱠᱟᱱᱟ, ᱱᱚᱣᱟ ᱫᱤᱥ ᱦᱩᱫᱤᱥ ᱫᱚ ᱪᱮᱫ ᱠᱟᱱᱟ? ᱫᱤᱥ ᱦᱩᱫᱤᱥ, ᱚᱠᱟ ᱞᱮᱠᱟᱱ ᱫᱤᱥ ᱦᱩᱫᱤᱥ ᱜᱚᱢᱠᱮ? ᱢᱟᱱᱮ ᱪᱮᱫ ᱦᱚᱛᱮᱡ ᱛᱮ ᱱᱚᱣᱟ ᱯᱮ ᱯᱟᱲᱦᱟᱣᱮᱫ ᱠᱚᱣᱟ? ᱢᱟᱱᱮ ᱱᱚᱜᱼᱚᱭ ᱡᱮ ᱱᱩᱠᱩ ᱥᱟᱱᱛᱟᱲᱤ ᱛᱮ ᱚᱞ ᱯᱟᱲᱦᱟᱣ ᱪᱮᱫ ᱦᱚᱪᱚ ᱛᱮᱜᱮ ᱦᱩᱭᱩᱜᱼᱟ? ᱦᱮᱸ, ᱥᱟᱭ ᱥᱮᱨᱢᱟ ᱡᱟᱦᱟᱸ 25 ᱥᱟᱞ ᱡᱟᱦᱟᱸ ᱜᱩᱨᱩ ᱜᱚᱢᱠᱮᱭᱟᱜ ᱟᱥᱟ ᱛᱟᱦᱮᱸ ᱠᱟᱱᱟ, ᱚᱱᱟ ᱟᱥᱟ ᱯᱩᱨᱚᱱ ᱞᱟᱹᱜᱤᱫ ᱜᱮ ᱱᱚᱣᱟ ᱩᱫᱽᱫᱳᱜᱽ ᱦᱟᱛᱟᱣ ᱦᱩᱭ ᱠᱟᱱᱟ᱾ ᱟᱪᱪᱷᱟ, ᱟᱵᱚᱨᱮᱱ ᱜᱤᱫᱽᱨᱟᱹ ᱠᱚ ᱡᱩᱫᱤ ᱥᱟᱱᱛᱟᱲᱤ ᱛᱮᱠᱚ ᱚᱞ ᱯᱟᱲᱦᱟᱣ ᱟᱠᱚ, ᱦᱮᱸ, ᱱᱩᱠᱩ ᱠᱤ ᱡᱟᱦᱟᱸ ᱛᱤᱥ ᱱᱩᱠᱩᱣᱟᱜ ᱵᱷᱚᱵᱤᱥᱥᱚᱛ ᱥᱮ ᱪᱟᱹᱠᱨᱤ ᱵᱟᱹᱠᱨᱤ ᱠᱚ ᱧᱟᱢᱟ, ᱱᱚᱝᱠᱟᱱᱟᱜ ᱦᱚᱸ? ᱦᱮᱸ, ᱚᱱᱠᱟᱱᱟᱜ ᱢᱮᱱᱟᱜᱼᱟ, ᱪᱟᱹᱠᱨᱤ ᱦᱚᱸᱠᱚ ᱧᱟᱢ ᱟᱠᱟᱫᱟ᱾ ᱦᱮᱸ᱾ ᱢᱤᱫ ᱵᱟᱨ ᱫᱚᱠᱚ ᱧᱟᱢ ᱟᱠᱟᱫ ᱜᱮᱭᱟ ᱟᱵᱚ ᱥᱟᱱᱛᱟᱲᱤ ᱛᱮ ᱡᱟᱦᱟᱸᱭ ᱮᱢ.ᱮ. ᱵᱟ ᱵᱤ.ᱮ. ᱠᱚ ᱠᱚᱨᱟᱣ ᱟᱠᱟᱫᱟ, ᱮᱢᱚᱱ ᱠᱤ ᱮᱢᱱᱤ ᱟᱭᱥᱮᱠ ᱠᱷᱚᱱᱟᱜ ᱵᱟ ᱟᱥᱮᱠᱟ ᱠᱷᱚᱱᱟᱜ ᱡᱟᱦᱟᱸᱭ ᱠᱚ ᱮᱢ ᱟᱠᱟᱫᱟ, ᱚᱱᱠᱟᱱ ᱠᱚ ᱪᱟᱹᱠᱨᱤ ᱠᱚ ᱧᱟᱢ ᱟᱠᱟᱫ ᱜᱮᱭᱟ᱾ ᱟᱨ ᱪᱮᱫ ᱪᱟᱹᱠᱨᱤ ᱠᱚ ᱧᱟᱢ ᱟᱠᱟᱫᱟ? ᱰᱤ ᱜᱨᱩᱯ ᱠᱚᱨᱮ ᱠᱚ ᱧᱟᱢ ᱟᱠᱟᱫᱟ᱾ ᱰᱤ ᱜᱨᱩᱯ ᱠᱚᱨᱮ? ᱟᱨ? ᱟᱨ ᱵᱟᱹᱲᱛᱤ ᱰᱤ ᱜᱨᱩᱯ ᱠᱚᱨᱮ ᱜᱮ ᱟᱸᱡᱚᱢ ᱦᱩᱭ ᱟᱠᱟᱱᱟ, ᱚᱱᱟ ᱠᱷᱚᱱᱟᱜ ᱵᱟᱹᱲᱛᱤ ᱫᱚ ᱟᱸᱡᱚᱢ ᱵᱟᱝ ᱦᱩᱭ ᱟᱠᱟᱱᱟ᱾ ᱟᱨ ᱟᱭᱢᱟ ᱠᱚᱨᱮ ᱠᱚ ᱧᱟᱢ ᱟᱠᱟᱫᱟ ᱪᱮᱫᱟᱜ, ᱚᱱᱟ ᱫᱚ ᱵᱟᱝ ᱵᱟᱲᱟᱭ ᱦᱩᱭ ᱟᱠᱟᱱᱟ᱾ ᱟᱪᱪᱷᱟ, ᱱᱚᱜᱼᱚᱭ ᱡᱮ ᱱᱚᱰᱮ ᱟᱯᱮ ᱜᱤᱫᱽᱨᱟᱹ ᱯᱮ ᱯᱟᱲᱦᱟᱣᱮᱫ ᱠᱚᱣᱟ, ᱥᱟᱱᱛᱟᱲᱤ ᱛᱮ ᱚᱞ ᱯᱟᱲᱦᱟᱣ ᱵᱤᱱ ᱪᱮᱫ ᱟᱠᱚ ᱠᱟᱱᱟ, ᱵᱟᱨ ᱦᱚᱲ ᱢᱟᱪᱮᱛᱟᱹᱱᱤ ᱧᱮᱞᱮᱫ ᱵᱤᱱᱟ᱾ ᱟᱪᱪᱷᱟ, ᱱᱚᱰᱮ ᱫᱚ ᱱᱚᱣᱟ ᱚᱞ ᱯᱟᱲᱦᱟᱣ ᱥᱩᱢᱩᱝ ᱜᱮᱯᱮ ᱪᱮᱫ ᱟᱠᱚᱣᱟ ᱥᱮ ᱤᱱᱟᱹ ᱵᱮᱜᱚᱨ ᱟᱨᱦᱚᱸ ᱪᱮᱫ ᱠᱚᱯᱮ ᱪᱮᱫ ᱟᱠᱚᱣᱟ? ᱮᱱᱮᱡ, ᱥᱮᱨᱮᱧ, ᱨᱩ, ᱟᱭᱢᱟ ᱜᱮ ᱪᱮᱫ ᱦᱩᱭᱩᱜᱼᱟ, ᱟᱪᱟᱨ ᱡᱚᱦᱟᱨ, ᱥᱟᱱᱟᱢᱟᱜ ᱜᱮ᱾ ᱟᱪᱪᱷᱟ, ᱥᱟᱱᱛᱟᱲᱤ ᱛᱮ ᱱᱚᱜᱼᱚᱭ ᱡᱮ ᱯᱩᱛᱷᱤ ᱯᱟᱛᱷᱟᱢ ᱠᱚ ᱢᱮᱱᱟᱜᱼᱟ, ᱱᱚᱣᱟ ᱠᱚᱫᱚ ᱟᱯᱮ ᱯᱮ ᱯᱟᱲᱦᱟᱣᱟ ᱥᱮ ᱵᱟᱝ? ᱜᱤᱫᱽᱨᱟᱹ ᱠᱚᱯᱮ ᱯᱟᱲᱦᱟᱣ ᱦᱚᱪᱚ ᱠᱚᱣᱟ ᱥᱮ ᱵᱟᱝᱟ? ᱦᱮᱸ, ᱥᱟᱱᱟᱢᱟᱜ ᱜᱮ ᱟᱞᱮ ᱞᱮ ᱯᱟᱲᱦᱟᱣᱟ, ᱜᱤᱫᱽᱨᱟᱹ ᱦᱚᱸᱞᱮ ᱯᱟᱲᱦᱟᱣ ᱦᱚᱪᱚ ᱠᱚᱣᱟ᱾ ᱪᱮᱫ ᱯᱩᱛᱷᱤ ᱯᱟᱛᱷᱟᱢ ᱠᱚᱯᱮ ᱯᱟᱲᱦᱟᱣᱟ? ᱯᱩᱛᱷᱤ ᱚᱠᱟ ᱞᱮᱠᱟᱱᱟᱜ, ᱟᱹᱰᱤ ᱛᱤᱱᱟᱹᱜ ᱯᱩᱛᱷᱤ ᱢᱮᱱᱟᱜᱼᱟ, ᱡᱟᱵᱚᱛᱤᱭᱚ ᱜᱮ ᱯᱟᱲᱦᱟᱣ ᱦᱩᱭᱩᱜᱼᱟ᱾ ᱟᱨ ᱯᱟᱛᱷᱟᱢ ᱫᱚ? ᱦᱮᱸ, ᱚᱱᱟ ᱠᱚ᱾ ᱢᱤᱫᱴᱤᱡ ᱵᱟᱨᱭᱟ ᱯᱟᱛᱷᱟᱢ ᱨᱮᱱᱟᱜ ᱧᱩᱛᱩᱢ ᱞᱟᱹᱭ ᱢᱮ᱾ ᱡᱮᱞᱮᱠᱟ ᱜᱚᱢᱠᱮ ᱞᱟᱹᱭ ᱵᱤᱱ᱾ ᱦᱮᱸ, ᱯᱟᱛᱷᱟᱢ ᱨᱮᱱᱟᱜ ᱧᱩᱛᱩᱢ ᱞᱟᱹᱭ ᱢᱮ᱾ ᱯᱟᱛᱷᱟᱢ ᱢᱟᱱᱮ ᱯᱚᱛᱨᱤᱠᱟ᱾ ᱯᱚᱛᱨᱤᱠᱟ ᱠᱚ ᱥᱟᱱᱛᱟᱲᱤ ᱛᱮ ᱫᱚᱢᱮ ᱯᱚᱛᱨᱤᱠᱟ ᱢᱮᱱᱟᱜᱼᱟ᱾ ᱦᱮᱸ, ᱯᱚᱛᱨᱤᱠᱟ ᱱᱚᱰᱮ ᱫᱚ ᱫᱚᱢᱮ ᱫᱚ ᱵᱟᱝ ᱦᱤᱡᱩᱜ ᱜᱮᱭᱟ, ᱚᱱᱟ ᱠᱷᱟᱹᱛᱤᱨ ᱯᱟᱛᱷᱟᱢ ᱫᱚ ᱵᱟᱝ ᱯᱟᱲᱦᱟᱣ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱢᱟᱱᱚᱛᱤᱭᱟᱹ, ᱮᱡᱮᱱᱴ ᱵᱟᱹᱱᱩᱜ ᱠᱚᱣᱟ, ᱦᱮᱸ᱾ ᱴᱷᱤᱠ ᱜᱮᱭᱟ, ᱢᱟᱱᱚᱛᱤᱭᱟᱹ ᱢᱟᱱᱰᱤ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱥᱟᱨᱦᱟᱣ ᱜᱮ᱾ ᱡᱚᱦᱟᱨ᱾ ᱞᱟᱹᱭᱼᱞᱟᱠᱪᱟᱨ ᱟᱹᱨᱤᱪᱟᱹᱞᱤ ᱵᱟᱧᱪᱟᱣ ᱫᱚᱦᱚᱭ ᱟᱨ ᱚᱞᱪᱤᱠᱤ ᱥᱮᱬᱟ ᱡᱚᱝ ᱞᱟᱹᱜᱤᱫ ᱮᱱᱟᱱ ᱠᱷᱚᱱ ᱪᱷᱩᱴᱟᱹᱣ ᱟᱠᱟᱱ ᱢᱮᱱᱟᱭᱟ ᱟᱥᱮᱠᱟ᱾ ᱩᱲᱤᱥᱥᱟ ᱯᱚᱱᱚᱛ ᱨᱮ ᱞᱮᱛᱟᱲ ᱟᱥᱮᱠᱟ ᱨᱮᱱᱟᱜ ᱡᱚᱛᱚ ᱵᱨᱟᱧᱪ ᱚᱯᱷᱤᱥ ᱥᱮᱪᱮᱫ ᱟᱨ ᱡᱩᱢᱤᱫᱚᱜ ᱟᱹᱨᱤᱪᱟᱹᱞᱤ ᱨᱟᱹᱠᱷᱤ ᱡᱚᱜᱟᱣ ᱤᱫᱤ ᱜᱟᱯᱟᱞᱢᱟᱨᱟᱣ ᱫᱩᱯᱲᱩᱵ ᱦᱩᱭ ᱦᱤᱡᱩᱜ ᱠᱟᱱᱟ᱾ ᱚᱱᱠᱟᱜᱮ ᱯᱟᱨᱚᱢᱮᱱ 27 ᱢᱟᱨᱪ ᱨᱚᱵᱤᱵᱟᱨ ᱦᱤᱞᱳᱜ ᱟᱥᱮᱠᱟ ᱰᱟᱹᱨ ᱚᱯᱷᱤᱥ ᱟᱱᱚᱱᱫᱚᱯᱩᱨ ᱦᱚᱛᱮᱡᱛᱮ ᱢᱤᱫ ᱫᱩᱯᱲᱩᱵ ᱥᱟᱯᱲᱟᱣ ᱞᱮᱱᱟ᱾ ᱚᱱᱟ ᱫᱩᱯᱲᱩᱵ ᱨᱮ ᱛᱤᱱ ᱯᱤᱲ ᱯᱟᱨᱜᱟᱱᱟ, ᱜᱷᱟᱴ ᱯᱟᱨᱜᱟᱱᱟ, ᱢᱤᱥᱚᱱ ᱥᱟᱨᱱᱟ ᱟᱨ ᱥᱚᱢᱟᱡᱽ ᱫᱚᱨᱚᱫᱤᱭᱟᱹ ᱥᱩᱥᱟᱹᱨᱤᱭᱟᱹ ᱠᱚ ᱥᱮᱴᱮᱨ ᱞᱮᱱᱟ᱾ ᱫᱩᱯᱲᱩᱵ ᱢᱟᱹᱡᱷᱤ ᱵᱟᱵᱟ ᱠᱚ ᱚᱞᱪᱤᱠᱤ ᱥᱮᱬᱟ ᱡᱚᱝ ᱟᱨ ᱥᱮᱬᱟ ᱦᱚᱪᱚ ᱠᱚ ᱢᱤᱫ ᱰᱟᱦᱟᱨ ᱨᱮ ᱚᱠᱟ ᱞᱮᱠᱟ ᱨᱮᱵᱚᱱ ᱛᱟᱲᱟᱢᱟ ᱟᱨᱦᱚᱸ ᱟᱭᱢᱟ ᱫᱟᱢᱟᱱ ᱜᱟᱞᱢᱟᱨᱟᱣ ᱦᱩᱭ ᱥᱟᱹᱛ ᱮᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱥᱟᱱᱛᱚ ᱠᱩᱢᱟᱨ ᱥᱚᱨᱮᱱ᱾ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱱᱚᱣᱟ, ᱤᱧᱟᱹᱜ ᱧᱩᱛᱩᱢ ᱦᱩᱭᱩᱜ ᱠᱟᱱᱟ ᱫᱟᱥᱨᱚᱛᱷᱤ ᱥᱚᱨᱮᱱ᱾ ᱤᱧ ᱨᱮᱢᱟᱞ ᱯᱤᱲ ᱯᱟᱨᱜᱟᱱᱟ ᱵᱟᱵᱟ ᱠᱟᱹᱱᱟᱹᱧ᱾ ᱛᱚ ᱱᱚᱰᱮ ᱠᱷᱤᱲᱤᱭᱟᱹᱴᱩᱯᱩᱨ ᱨᱮ ᱪᱮᱫ ᱜᱟᱞᱢᱟᱨᱟᱣ ᱚᱱᱠᱟ ᱫᱚᱦᱚ ᱦᱩᱭ ᱞᱮᱱ ᱛᱟᱦᱮᱸᱫ? ᱠᱷᱤᱲᱤᱭᱟᱹᱴᱩᱯᱩᱨ ᱨᱮ ᱵᱤᱳ ᱟᱥᱮᱠᱟ ᱯᱟᱦᱴᱟ ᱠᱷᱚᱱᱟᱜ ᱠᱚ ᱜᱟᱞᱢᱟᱨᱟᱣ ᱜᱟᱞᱚᱪ ᱠᱚ ᱫᱚᱦᱚ ᱞᱮᱫ ᱛᱟᱦᱮᱸᱫ, ᱡᱮ ᱱᱚᱣᱟ ᱜᱟᱞᱚᱪ ᱨᱮᱱᱟᱜ ᱠᱟᱛᱷᱟ ᱦᱩᱭᱩᱜ ᱠᱟᱱᱟ, ᱟᱵᱚ ᱯᱤᱲ ᱨᱮ ᱪᱮᱫ ᱠᱚ ᱠᱟᱹᱢᱤ ᱦᱩᱭᱩᱜ ᱨᱮᱱᱟᱜ ᱠᱟᱛᱷᱟ, ᱚᱱᱟ ᱵᱤᱥᱚᱭ ᱨᱮᱞᱮ ᱟᱞᱳᱪᱚᱱᱟ ᱠᱮᱜᱼᱟ᱾ ᱢᱤᱫ ᱡᱟᱠᱷᱮᱛ ᱢᱤᱫᱴᱟᱝ ᱠᱷᱚᱫ ᱨᱮ ᱱᱚᱣᱟ ᱞᱮ ᱟᱞᱳᱪᱚᱱᱟ ᱠᱮᱜᱼᱟ ᱡᱮ ᱟᱵᱚ ᱚᱞ ᱪᱤᱠᱤ ᱛᱮ ᱪᱤᱠᱤ ᱵᱚᱱ ᱯᱟᱥᱱᱟᱣᱟ ᱟᱨ ᱟᱹᱛᱩ ᱟᱹᱛᱩ ᱪᱮᱫ ᱞᱮᱠᱟ ᱨᱮᱵᱚ ᱚᱞ ᱯᱟᱲᱦᱟᱣ ᱦᱚᱪᱚ ᱠᱚᱣᱟ, ᱚᱱᱟ ᱱᱤᱥᱯᱚᱛᱤ ᱞᱮ ᱤᱫᱤ ᱟᱠᱟᱜᱼᱟ᱾ ᱛᱟᱯᱚᱨᱮ ᱚᱱᱟ ᱪᱮᱫ ᱞᱮᱠᱟᱨᱮ ᱢᱟᱲᱟᱝ ᱥᱮᱫ ᱰᱟᱦᱟᱨ ᱪᱟᱞᱟᱜᱼᱟ, ᱚᱱᱟ ᱞᱮ ᱯᱟᱱᱛᱮᱭᱮᱫᱼᱟ᱾ ᱜᱚᱢᱠᱮ, ᱟᱹᱵᱤᱱᱟᱜ ᱯᱤᱲ ᱫᱚ ᱛᱤᱱᱟᱹᱜ ᱴᱤ ᱟᱹᱛᱩ ᱢᱮᱱᱟᱜᱼᱟ ᱚᱱᱠᱟ? ᱟᱹᱛᱩ ᱨᱮ ᱢᱟᱹᱡᱷᱤ ᱛᱤᱱᱟᱹᱜ ᱢᱮᱱᱟᱜ ᱠᱚᱣᱟ? 32ᱴᱤ, 32ᱴᱤ ᱠᱷᱚᱱᱟᱜ ᱫᱚ ᱢᱤᱫᱴᱟᱝ ᱟᱹᱛᱩ ᱫᱚ ᱚᱸᱰᱮ ᱫᱚ ᱢᱟᱹᱡᱷᱤ ᱦᱚᱸ ᱵᱟᱹᱱᱩᱜ ᱠᱚᱣᱟ, ᱧᱤᱨ ᱵᱟᱹᱜᱤ ᱫᱷᱟᱨᱟ ᱟᱠᱟᱣᱟᱫᱟ ᱠᱚ, ᱢᱟᱛᱨᱚ ᱢᱤᱫ ᱚᱲᱟᱜ ᱢᱮᱱᱟᱜ ᱠᱚᱣᱟ᱾ ᱚᱱᱟ ᱤᱫᱤ ᱠᱟᱛᱮ ᱱᱤᱛᱚᱝ ᱫᱚ 31ᱴᱤ ᱴᱚᱞᱟ ᱢᱮᱱᱟᱜᱼᱟ, 31ᱴᱤ ᱟᱹᱛᱩ ᱢᱮᱱᱟᱜᱼᱟ᱾ ᱟᱵᱚ ᱥᱚᱢᱟᱡᱽ ᱨᱮ ᱟᱹᱰᱤᱜᱟᱱ ᱠᱚ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱥᱟᱨᱱᱟ ᱫᱷᱚᱨᱚᱢ ᱵᱟᱝ ᱠᱟᱛᱮ ᱦᱤᱱᱫᱩ ᱫᱷᱚᱨᱚᱢ ᱥᱮᱫ ᱠᱚ ᱪᱟᱞᱟᱜ ᱠᱟᱱᱟ, ᱠᱷᱨᱤᱥᱴᱟᱱᱚᱜ ᱠᱟᱱᱟ ᱠᱚ, ᱚᱱᱟ ᱨᱮᱱᱟᱜ ᱪᱮᱫ ᱵᱤᱱ ᱞᱟᱹᱭᱟ? ᱦᱤᱱᱫᱩ ᱫᱷᱚᱨᱚᱢ ᱢᱟ ᱚᱱᱠᱟ ᱢᱟ ᱱᱟᱦᱟᱜ ᱟᱵᱚ ᱢᱟ ᱦᱤᱱᱫᱩ ᱫᱷᱚᱨᱚᱢ ᱛᱟᱞᱟ ᱨᱮᱜᱮ ᱢᱮᱱᱟᱜ ᱵᱚᱱᱟ, ᱠᱤᱱᱛᱩ ᱱᱤᱛᱚᱝ ᱫᱚ ᱦᱩᱭᱩᱜ ᱠᱟᱱᱟ ᱟᱵᱚ ᱥᱟᱨᱱᱟ ᱫᱷᱚᱨᱚᱢ ᱠᱳᱰ ᱟᱹᱣᱨᱤ ᱧᱟᱢ ᱨᱮᱦᱚᱸ ᱜᱮ ᱥᱟᱨᱱᱟ ᱫᱷᱚᱨᱚᱢ ᱨᱮᱜᱮ ᱵᱚ ᱚᱞᱮᱜᱼᱟ᱾ ᱛᱚᱵᱮ ᱠᱤᱪᱷᱤ ᱦᱚᱲ ᱫᱚ ᱵᱮᱵᱟᱹᱲᱤᱡ ᱨᱟᱥᱛᱟ ᱤᱫᱤ ᱠᱟᱛᱮ ᱠᱷᱨᱤᱥᱴᱤᱭᱟᱱ ᱫᱷᱚᱨᱚᱢ ᱠᱚ ᱪᱟᱞᱟᱜ ᱠᱟᱱᱟ᱾ ᱟᱞᱮ ᱩᱫᱽᱭᱚᱢ ᱤᱫᱤ ᱠᱟᱛᱮ ᱚᱱᱟ ᱞᱮ ᱠᱩᱨᱩᱢᱩᱴᱩ ᱞᱮ ᱪᱮᱥᱴᱟ ᱟᱠᱟᱫ ᱜᱮᱭᱟ, ᱪᱮᱫ ᱪᱮᱠᱟ ᱯᱮ ᱪᱟᱞᱟᱜ ᱠᱟᱱᱟ, ᱦᱤᱡᱩᱜ ᱯᱮ᱾ ᱠᱤᱪᱷᱤ ᱦᱚᱲ ᱫᱚᱞᱮ ᱢᱟᱱᱮ ᱞᱮ ᱟᱹᱜᱩ ᱨᱩᱣᱟᱹᱲ ᱟᱠᱟᱫ ᱠᱚᱣᱟ᱾ ᱟᱹᱜᱩ ᱨᱩᱣᱟᱹᱲ ᱠᱟᱛᱮ ᱮᱱᱠᱷᱟᱱ ᱫᱚ ᱟᱨ ᱠᱤᱪᱷᱤ ᱦᱚᱲ ᱫᱚᱠᱚ ᱛᱟᱦᱮᱸ ᱟᱠᱟᱱ ᱜᱮᱭᱟ, ᱩᱱᱠᱩ ᱵᱟᱠᱷᱨᱟ ᱚᱱᱟ ᱦᱚᱸ ᱯᱚᱫᱚᱠᱷᱮᱯ ᱪᱮᱫ ᱞᱮᱠᱟᱨᱮ ᱩᱱᱠᱩ ᱟᱵᱚ ᱫᱷᱚᱨᱚᱢ ᱛᱮᱠᱚ ᱦᱤᱡᱩᱜᱼᱟ, ᱚᱱᱟ ᱪᱮᱛᱟᱱ ᱨᱮ ᱟᱞᱮ ᱥᱟᱡᱽ ᱥᱟᱯᱲᱟᱣ ᱢᱮᱱᱟᱜ ᱞᱮᱭᱟ᱾ ᱮᱱᱛᱮ ᱨᱮᱦᱚᱸ ᱩᱱᱠᱩ ᱫᱚ ᱠᱤᱪᱷᱤ ᱠᱤᱪᱷᱤ ᱦᱚᱲ ᱫᱚ ᱵᱟᱠᱚ ᱛᱟᱦᱮᱱ ᱠᱟᱱᱟ᱾ ᱚᱱᱟ ᱵᱷᱤᱛᱨᱤ ᱨᱮ ᱚᱨᱜᱟᱱᱟᱭᱡᱮᱥᱚᱱ ᱨᱟᱹᱯᱩᱫ ᱵᱟᱠᱷᱨᱟ ᱛᱮ ᱟᱨ ᱮᱴᱟᱜ ᱦᱚᱲ ᱠᱚᱦᱚᱸ ᱚᱱᱟ ᱵᱷᱤᱛᱨᱤ ᱨᱮ ᱠᱤᱪᱷᱤ ᱵᱮᱡᱳᱲ ᱠᱷᱟᱯᱚ ᱠᱚ ᱮᱢᱮᱜᱼᱟ᱾ ᱥᱟᱞᱠᱷᱟᱱ ᱢᱩᱨᱢᱩ ᱢᱟ ᱢᱮᱱᱮᱫ ᱫᱚ ᱦᱟᱺᱰᱤ ᱵᱟᱵᱚᱱ ᱵᱚᱸᱜᱟᱭᱟ, ᱚᱱᱟ ᱨᱮᱱᱟᱜ ᱪᱮᱫ ᱵᱤᱱ ᱞᱟᱹᱭᱟ? ᱥᱟᱞᱠᱷᱟᱱ ᱢᱩᱨᱢᱩ ᱛᱤᱠᱤᱱ ᱦᱟᱺᱰᱤ ᱵᱟᱝ ᱵᱚᱸᱜᱟ ᱨᱮᱱᱟᱜ ᱠᱟᱛᱷᱟ ᱫᱚ ᱟᱹᱞᱤᱧ ᱫᱚ ᱱᱚᱣᱟ ᱞᱤᱧ ᱢᱮᱱᱟ, ᱦᱟᱺᱰᱤ ᱫᱚ ᱥᱚᱢᱯᱩᱨᱱᱚ ᱫᱚ ᱵᱟᱵᱚ ᱵᱚᱸᱫᱟ, ᱡᱮᱦᱮᱛᱩ ᱟᱹᱜᱤᱞ ᱨᱤᱱ ᱦᱟᱯᱲᱟᱢ ᱠᱚ ᱱᱚᱣᱟ ᱵᱚᱱ ᱫᱩᱞ ᱪᱚᱰᱚᱨ ᱟᱠᱟᱫ ᱠᱚᱣᱟ᱾ ᱠᱤᱱᱛᱩ ᱥᱟᱞᱠᱷᱟᱱ ᱢᱩᱨᱢᱩᱣᱟᱜ ᱠᱟᱛᱷᱟ ᱤᱱᱟᱹᱜ ᱞᱤᱧ ᱢᱮᱱᱟ ᱡᱮ ᱦᱟᱺᱰᱤ ᱫᱚ ᱵᱚᱱᱫ ᱫᱚ ᱵᱟᱝ ᱨᱮᱦᱚᱸ ᱥᱮ ᱦᱟᱺᱰᱤ ᱫᱚ ᱠᱚᱢ ᱫᱚ ᱞᱟᱹᱠᱛᱤᱜ ᱠᱟᱱ ᱜᱮᱭᱟ᱾ ᱠᱚᱢ ᱞᱮᱠᱷᱟᱱ ᱫᱚ ᱥᱚᱢᱟᱡᱽ ᱢᱟᱲᱟᱝ ᱥᱮᱫ ᱞᱮ ᱞᱟᱦᱟᱭᱟ ᱟᱨ ᱴᱷᱤᱠ ᱠᱟᱹᱢᱤ ᱦᱚᱨᱟ ᱛᱮ ᱪᱟᱞᱟᱜᱼᱟᱭ᱾ ᱟᱨ ᱡᱩᱫᱤ ᱦᱟᱺᱰᱤ ᱯᱟᱹᱨᱣᱟᱹ ᱚᱱᱠᱟ ᱜᱮ ᱵᱚᱱ ᱧᱩᱭᱟ, ᱮᱱᱠᱷᱟᱱ ᱥᱚᱢᱟᱡᱽ ᱫᱚ ᱯᱩᱨᱟᱹ ᱞᱟᱛᱟᱨ ᱥᱮᱫ ᱜᱮ ᱪᱟᱞᱟᱜᱼᱟ᱾ ᱟᱵᱚ ᱥᱟᱨᱱᱟ ᱫᱷᱚᱨᱚᱢ ᱠᱳᱰ ᱤᱫᱤᱭᱟᱛᱮ ᱥᱚᱨᱠᱟᱨ ᱴᱷᱮᱱ ᱚᱱᱠᱟ ᱫᱟᱹᱵᱤ ᱵᱤᱱ ᱫᱚᱦᱚ ᱟᱠᱟᱫᱼᱟ ᱪᱮ ᱵᱟᱝᱟ? ᱦᱚᱸ, ᱥᱟᱨᱱᱟ ᱫᱷᱚᱨᱚᱢ ᱠᱳᱰ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱵᱚ ᱫᱚ ᱱᱟᱦᱟᱜ, ᱟᱹᱞᱤᱧᱟᱜ ᱧᱩᱛᱩᱢ ᱫᱚ ᱥᱭᱟᱢ ᱥᱩᱱᱫᱚᱨ ᱥᱚᱨᱮᱱ, ᱴᱚᱢᱠᱟᱯᱤᱲ ᱯᱟᱨᱜᱟᱱᱟ ᱠᱟᱱᱟᱞᱤᱧ᱾ ᱛᱚ, ᱟᱹᱛᱩ ᱫᱚ ᱱᱟᱦᱟᱜ ᱵᱟᱦᱟᱜᱟᱲ᱾ ᱛᱚ, ᱪᱮᱫ ᱠᱚ ᱚᱱᱠᱟ ᱜᱟᱯᱟᱞᱢᱟᱨᱟᱣ ᱦᱩᱭᱱᱟ ᱱᱚᱰᱮ? ᱱᱚᱰᱮ ᱡᱚ ᱚᱱᱟ ᱠᱷᱤᱲᱤᱭᱟᱹ ᱴᱩᱯᱩ ᱟᱹᱛᱩ ᱨᱮ ᱱᱚᱰᱮ ᱡᱚ ᱜᱟᱯᱟᱞᱢᱟᱨᱟᱣ ᱠᱚ ᱦᱚᱦᱚ ᱞᱮᱜᱼᱟ ᱵᱤᱭᱳ ᱟᱥᱮᱠᱟ ᱟᱵᱚ ᱟᱱᱫᱚᱯᱩᱨ ᱡᱳᱱ ᱯᱟᱥᱴᱟ ᱥᱮᱫ ᱠᱷᱚᱱᱟᱜ᱾ ᱱᱚᱰᱮ ᱫᱚ ᱟᱵᱚ ᱥᱟᱶᱛᱟ ᱥᱮᱪᱮᱫ, ᱞᱟᱠᱪᱟᱨ ᱟᱨ ᱯᱤᱲ ᱠᱚᱨᱮᱱᱟᱜ ᱠᱟᱹᱢᱤᱦᱚᱨᱟ ᱪᱮᱫ ᱞᱮᱠᱟᱛᱮ ᱩᱥᱟᱹᱨᱟ ᱥᱟᱺᱦᱤᱡ ᱪᱟᱹᱞᱩᱜᱼᱟ, ᱚᱱᱟ ᱠᱚ ᱤᱫᱤ ᱠᱟᱛᱮ ᱱᱟᱦᱟᱜ ᱛᱮᱦᱮᱧ ᱫᱚ ᱜᱟᱯᱟᱞᱢᱟᱨᱟᱣ ᱦᱩᱭᱩᱜ ᱠᱟᱱᱟ᱾ ᱜᱚᱢᱠᱮ, ᱟᱹᱵᱤᱱᱟᱜ ᱯᱤᱲ ᱨᱮᱫᱚ ᱛᱤᱱᱟᱹᱜ ᱴᱤ ᱟᱹᱛᱩ ᱢᱮᱱᱟᱜᱼᱟ, ᱴᱚᱞᱟ ᱢᱮᱱᱟᱜᱼᱟ? ᱟᱹᱞᱤᱧ ᱱᱟᱦᱟᱜ ᱴᱚᱢᱠᱟ ᱯᱤᱲ ᱫᱚ ᱱᱤᱛᱚᱜ ᱵᱚᱞᱛᱮ 35 ᱴᱤ ᱟᱹᱛᱩ ᱢᱮᱱᱟᱜᱼᱟ᱾ ᱛᱚ ᱟᱹᱞᱤᱧ ᱫᱚ ᱱᱟᱦᱟᱜ ᱟᱫᱷᱟ ᱫᱚ ᱠᱮᱣᱚᱱᱡᱷᱚᱨ, ᱟᱫᱷᱟ ᱫᱚ ᱡᱟᱡᱽᱯᱩᱨ, ᱚᱱᱠᱟ ᱢᱮᱥᱟᱢᱤᱥᱤ ᱢᱮᱱᱟᱜᱼᱟ ᱟᱹᱞᱤᱧᱟᱜ ᱯᱤᱲ ᱨᱮᱫᱚ᱾ ᱟᱹᱵᱤᱱᱟᱜ ᱯᱤᱲ ᱨᱮ ᱪᱮᱫ ᱞᱮᱠᱟ ᱟᱵᱚ ᱥᱚᱢᱟᱡᱽ ᱨᱮᱱᱟᱜ ᱠᱟᱹᱢᱤ ᱦᱚᱨᱟ ᱠᱚ ᱪᱮᱫ ᱞᱮᱠᱟ ᱵᱟᱝᱟ, ᱟᱵᱚ ᱥᱚᱢᱟᱡᱽ ᱨᱮᱱᱟᱜ ᱩᱭᱦᱟᱹᱨ ᱟᱠᱟᱜᱼᱟ ᱢᱟᱲᱟᱝ ᱥᱮᱫ? ᱟᱹᱰᱤ ᱱᱟᱯᱟᱭ ᱜᱮ ᱩᱭᱦᱟᱹᱨ ᱟᱠᱟᱱᱟ᱾ ᱟᱫᱚ ᱱᱤᱛᱚᱜ ᱱᱚᱝᱠᱟ ᱦᱚᱸ ᱩᱭᱦᱟᱹᱨ ᱟᱠᱟᱱᱟ, ᱱᱚᱣᱟ ᱟᱵᱚ ᱥᱮᱪᱮᱫ ᱪᱮᱛᱟᱱ ᱨᱮ, ᱪᱤᱠᱤ ᱪᱮᱛᱟᱱ ᱨᱮ ᱟᱹᱛᱩ ᱨᱮᱱ, ᱡᱚᱛᱚ ᱟᱹᱛᱩ ᱨᱮᱱ ᱢᱟᱹᱡᱷᱤ ᱟᱨ ᱱᱟᱭᱠᱮ, ᱢᱟᱹᱡᱷᱤ ᱟᱨ ᱢᱟᱹᱡᱷᱤ ᱮᱨᱟ, ᱱᱟᱭᱠᱮ ᱟᱨ ᱱᱟᱭᱠᱮ ᱮᱨᱟ ᱫᱚ ᱱᱟᱦᱟᱜ ᱱᱤᱭᱟᱹ ᱫᱷᱟᱣ ᱥᱤᱛᱩᱝ ᱠᱷᱮᱯ ᱵᱤᱱᱤᱰ ᱠᱚᱨᱮ ᱫᱚ ᱱᱟᱦᱟᱜ ᱯᱷᱨᱤ ᱚᱯᱷ ᱠᱚᱥᱴ, ᱵᱤᱱᱟᱹ ᱯᱩᱭᱥᱟᱹ ᱛᱮ ᱱᱟᱦᱟᱜ ᱵᱚ ᱯᱷᱚᱨᱢ ᱯᱷᱤᱞᱟᱯ ᱦᱚᱪᱚ ᱠᱟᱛᱮ ᱵᱤᱱᱤᱰ ᱵᱚ ᱮᱢ ᱦᱚᱪᱚ ᱠᱚᱣᱟ ᱟᱵᱚ ᱪᱤᱠᱤᱛᱮ᱾ ᱥᱟᱶᱛᱮ ᱴᱚᱞᱟ ᱠᱚᱨᱮ ᱦᱚᱸ ᱱᱟᱦᱟᱜ ᱠᱚ ᱮᱢ ᱦᱚᱪᱚ ᱠᱚᱣᱟ ᱡᱚᱛᱚ ᱟᱹᱛᱩ ᱠᱷᱚᱡ ᱜᱮ᱾ ᱱᱤᱭᱟᱹ ᱫᱷᱟᱣ ᱚᱱᱟ ᱟᱥᱟ ᱫᱚᱦᱚ ᱟᱠᱟᱱᱟ᱾ ᱟᱨ ᱚᱱᱟ ᱥᱟᱶᱛᱮ ᱡᱚᱛᱚ ᱢᱟᱹᱡᱷᱤ ᱠᱚ, ᱱᱟᱭᱠᱮ ᱠᱚ ᱟᱨ ᱵᱟᱝ ᱢᱚᱬᱮ ᱦᱚᱲ ᱠᱚ ᱟᱠᱚᱣᱟᱜ ᱠᱟᱹᱢᱤ ᱪᱮᱫ, ᱚᱱᱟ ᱞᱟᱹᱜᱤᱫ ᱛᱮ ᱱᱟᱦᱟᱜ ᱟᱹᱛᱩ ᱟᱹᱛᱩ ᱢᱤᱥᱚᱱ ᱵᱚ ᱮᱦᱚᱵᱮᱜᱼᱟ, ᱟᱠᱚᱣᱟᱜ ᱠᱟᱹᱢᱤ ᱦᱚᱨᱟ ᱪᱮᱫ, ᱚᱱᱟ ᱵᱚ ᱞᱟᱹᱭ ᱟᱠᱚᱣᱟ᱾ ᱟᱨ ᱥᱟᱶᱛᱮ ᱱᱟᱦᱟᱜ ᱟᱵᱚ ᱱᱟᱦᱟᱜ ᱱᱤᱛᱚᱜ ᱵᱚ ᱤᱭᱟᱹ ᱠᱮᱫ ᱫᱚ, ᱚᱱᱟ ᱨᱮᱡᱤᱥᱴᱟᱨ ᱠᱟᱛᱷᱟ ᱠᱚ ᱟᱹᱛᱩ ᱨᱮ ᱚᱞ ᱛᱚᱞ ᱠᱟᱛᱮ ᱛᱟᱦᱮᱱ ᱢᱟ᱾ ᱡᱟᱦᱟᱸ ᱵᱚ ᱠᱚᱨᱟᱣᱮᱜᱼᱟ, ᱡᱟᱦᱟᱸ ᱵᱚ ᱠᱟᱹᱢᱤ ᱠᱟᱱᱟ, ᱟᱪᱟᱨ ᱵᱤᱪᱟᱹᱨ ᱦᱳᱠ, ᱜᱩᱡᱩᱜ ᱵᱩᱨᱩᱜ ᱦᱳᱠ, ᱵᱟᱯᱞᱟ ᱵᱷᱟᱸᱰᱟᱱ ᱡᱟᱦᱟᱱᱟᱜ ᱜᱮ ᱦᱩᱭᱩᱜ ᱠᱟᱱᱟ, ᱚᱱᱟ ᱫᱚ ᱚᱞ ᱛᱚᱞ ᱠᱟᱛᱮ ᱜᱮᱵᱚ ᱨᱮᱠᱚᱨᱰ ᱠᱟᱛᱮ ᱵᱚ ᱫᱚᱦᱚᱭᱟ᱾ ᱱᱚᱣᱟ ᱠᱚ ᱱᱟᱦᱟᱜ ᱟᱵᱚᱣᱟᱜ ᱤᱭᱟᱹ ᱨᱮ ᱢᱮᱱᱟᱜᱼᱟ, ᱟᱜᱟᱢᱤ ᱠᱟᱹᱢᱤ ᱨᱮ᱾ ᱟᱹᱰᱤ ᱟᱹᱰᱤ ᱥᱟᱨᱦᱟᱣ᱾ ᱦᱟᱦᱟᱲᱟᱜ ᱜᱮ ᱢᱟᱹᱱᱢᱤ ᱡᱤᱭᱚᱱ, ᱛᱤᱱᱟᱹᱜ ᱡᱟᱭᱜᱟ ᱥᱮ ᱫᱮᱥ ᱫᱤᱥᱚᱢᱮᱢ ᱫᱟᱬᱟᱭᱟ, ᱩᱱᱟᱹᱜ ᱜᱮ ᱱᱟᱣᱟ ᱱᱟᱣᱟ ᱠᱟᱛᱷᱟ ᱠᱚᱢ ᱪᱮᱫᱟ᱾ ᱪᱮᱪᱮᱫ ᱨᱮᱱᱟᱜ ᱢᱩᱪᱟᱹᱫ ᱜᱮ ᱵᱟᱹᱱᱩᱜᱼᱟ᱾ ᱵᱟᱰᱟᱭᱟᱜ ᱦᱚᱸ ᱵᱟᱝ ᱵᱟᱰᱟᱭ ᱞᱮᱠᱟᱢ ᱟᱴᱠᱟᱨᱟ᱾ ᱥᱟᱹᱨᱤᱭᱟᱜ ᱚᱠᱟᱴᱟᱜ ᱠᱟᱱᱟ, ᱚᱱᱟ ᱦᱚᱸ ᱵᱟᱧᱪᱟᱣ ᱢᱩᱥᱠᱤᱞᱮᱢ ᱵᱩᱡᱷᱟᱹᱣ ᱜᱮᱭᱟ᱾ ᱥᱟᱹᱨᱤᱜᱮ ᱟᱵᱚ ᱟᱹᱫᱤᱵᱟᱹᱥᱤ ᱥᱟᱱᱛᱟᱲ ᱢᱟ ᱫᱷᱤᱨᱤ ᱫᱟᱨᱮ ᱪᱮᱛᱟᱱ ᱯᱟᱹᱛᱭᱟᱹᱣ ᱟᱨ ᱚᱱᱟ ᱜᱮᱵᱚᱱ ᱯᱩᱡᱟᱹ ᱟᱹᱜᱩ ᱟᱠᱟᱫ᱾ ᱱᱮᱥ ᱵᱟᱦᱟ ᱯᱚᱨᱚᱵᱽ ᱨᱮ ᱱᱟᱣᱟ ᱜᱮ ᱢᱤᱫᱴᱟᱝ ᱠᱟᱛᱷᱟ ᱯᱷᱩᱴᱮᱞ ᱨᱟᱠᱟᱵ ᱟᱠᱟᱱᱟ, ᱵᱟᱝᱢᱟ ᱟᱵᱚ ᱡᱟᱦᱮᱨ ᱵᱚᱸᱜᱟ ᱥᱟᱱᱛᱟᱲ ᱫᱚ ᱦᱤᱱᱫᱩ ᱠᱚᱣᱟᱜ ᱫᱳᱞ ᱛᱟᱭᱚᱢ ᱜᱮ ᱵᱟᱦᱟ ᱯᱚᱨᱚᱵᱚᱜ ᱞᱟᱹᱠᱛᱤ ᱠᱟᱱ ᱛᱟᱵᱚᱱᱟ᱾ ᱮᱱᱟᱱ ᱦᱤᱞᱚᱜ ᱦᱤᱱᱫᱩ ᱠᱚ ᱟᱠᱚ ᱞᱟᱛᱟᱨ ᱨᱮ ᱫᱚᱦᱚᱯᱚᱱ ᱨᱮᱱᱟᱜ ᱠᱩᱨᱩᱢᱩᱴᱩ ᱢᱟ ᱛᱟᱦᱮᱸ ᱠᱟᱱ ᱜᱮ, ᱱᱤᱛ ᱠᱟᱛᱮ ᱠᱤᱪᱷᱩ ᱦᱚᱲ ᱩᱱᱠᱩᱣᱟᱜ ᱦᱟᱛᱞᱟᱜ ᱞᱟᱛᱟᱨ ᱨᱮ ᱛᱟᱦᱮᱱ ᱠᱚ ᱠᱩᱥᱤᱭᱟᱜ ᱠᱟᱱᱟ᱾ ᱦᱤᱱᱫᱩ ᱠᱚᱣᱟᱜ ᱯᱟᱹᱞ ᱯᱚᱨᱚᱵᱽ ᱟᱨ ᱱᱮᱭᱚᱢ ᱫᱷᱚᱨᱚᱢ ᱠᱷᱚᱱ ᱟᱵᱚ ᱡᱟᱦᱮᱨ ᱵᱚᱸᱜᱟ ᱥᱟᱱᱛᱟᱲ ᱠᱚᱣᱟᱜ ᱡᱷᱚᱛᱚᱣᱟᱜ ᱜᱮ ᱥᱚᱨᱮᱥ ᱜᱮᱛᱟᱵᱚᱱᱟ, ᱮᱱᱛᱮ ᱨᱮᱦᱚᱸ ᱩᱱᱠᱩ ᱛᱟᱭᱱᱚᱢ ᱨᱮ ᱪᱮᱫᱟᱜ? ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱩᱨᱜᱟᱹᱭ ᱵᱚᱱᱚᱛ ᱨᱮ ᱢᱮᱱᱟᱜ ᱥᱤ ᱵᱟᱫᱥᱟᱯᱩᱨ ᱟᱛᱳ ᱨᱮ ᱵᱟᱦᱟ ᱯᱚᱨᱚᱵᱽ ᱦᱩᱭ ᱥᱟᱹᱛ ᱮᱱᱟ᱾ ᱚᱸᱰᱮᱱ ᱦᱚᱲ ᱠᱚ ᱞᱟᱹᱭ ᱟᱠᱟᱫᱟ ᱵᱟᱝᱢᱟ ᱟᱵᱚ ᱦᱚᱲ ᱦᱚᱯᱚᱱᱟᱜ ᱵᱟᱦᱟ ᱯᱚᱨᱚᱵᱽ ᱫᱚ ᱦᱤᱱᱫᱩ ᱠᱚᱣᱟᱜ ᱫᱳᱞ ᱟᱨ ᱦᱳᱞᱤ ᱵᱟᱝ ᱯᱟᱨᱚᱢ ᱞᱮᱱᱠᱷᱟᱱ ᱵᱟᱦᱟ ᱯᱚᱨᱚᱵᱽ ᱮᱠᱟᱞ ᱜᱮ ᱵᱟᱝ ᱜᱟᱱᱚᱜᱼᱟ᱾ ᱥᱨᱤ ᱵᱟᱫᱥᱟᱯᱩᱨ ᱟᱛᱳ ᱢᱟᱹᱡᱷᱤ ᱵᱟᱵᱟ ᱯᱨᱤᱭᱚᱫᱚᱨᱥᱚᱱ ᱢᱩᱨᱢᱩ, ᱜᱚᱰᱮᱛ ᱡᱤᱛ ᱦᱮᱢᱵᱽᱨᱚᱢ, ᱯᱟᱨᱟᱱᱤᱠ ᱛᱩᱯᱟᱱ ᱠᱤᱥᱠᱩ, ᱡᱚᱜᱽ ᱢᱟᱹᱡᱷᱤ ᱥᱤᱵ ᱥᱚᱝᱠᱚᱨ ᱥᱚᱨᱮᱱ ᱛᱟᱠᱚᱣᱟᱜ ᱟᱹᱭᱩᱨ ᱛᱮ ᱟᱛᱳ ᱨᱮ ᱢᱮᱱᱟᱜ 15 ᱜᱚᱴᱟᱝ ᱜᱷᱟᱨᱚᱸᱡᱽ ᱫᱟᱨᱚᱣᱟᱜ ᱫᱟᱜ ᱥᱮᱫ ᱠᱚ ᱰᱷᱟᱠᱞᱟᱣ ᱤᱫᱤᱭᱮᱫ ᱠᱟᱱᱟ᱾ ᱚᱠᱟᱴᱟᱜ ᱥᱟᱹᱨᱤᱭᱟ ᱟᱨ ᱚᱠᱟᱴᱟᱜ ᱫᱚ ᱵᱟᱝ, ᱚᱠᱟᱴᱟᱜ ᱵᱚᱱ ᱟᱯᱱᱟᱨᱟ ᱟᱨ ᱚᱠᱟᱴᱟᱜ ᱫᱚᱵᱚᱱ ᱥᱟᱦᱟ ᱠᱟᱜᱼᱟ, ᱥᱟᱹᱨᱤᱭᱟᱜ ᱛᱮᱵᱚᱱ ᱟᱯᱱᱟᱨ ᱡᱚᱝ ᱢᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱ ᱛᱟᱹᱞᱤᱧᱟ ᱥᱟᱢᱚ ᱠᱤᱥᱠᱩ᱾ ᱟᱹᱛᱩ ᱛᱟᱹᱞᱤᱧ ᱵᱟᱸᱥᱩᱲᱤᱭᱟᱹ, ᱡᱚᱲᱮᱥᱚᱨ ᱵᱞᱚᱠ ᱠᱟᱱᱟᱞᱮ᱾ ᱛᱚ, ᱱᱚᱰᱮ ᱡᱟᱦᱟᱸ ᱛᱤᱱᱟᱹᱜ ᱵᱚᱸᱜᱟ ᱵᱩᱨᱩ ᱦᱩᱭᱱᱟ, ᱴᱷᱤᱠ ᱥᱮ ᱦᱩᱭᱱᱟ ᱥᱮ ᱪᱮᱫ ᱠᱚ, ᱚᱠᱟ ᱠᱚᱨᱮ ᱜᱟᱹᱞᱛᱤ ᱠᱚ? ᱵᱟᱝᱟ, ᱱᱚᱰᱮ ᱫᱚ ᱡᱟᱦᱟᱸ ᱴᱩᱠᱩ ᱦᱩᱭ ᱠᱟᱱᱟ, ᱵᱩᱜᱤ ᱜᱮ ᱦᱩᱭ ᱠᱟᱱᱟ᱾ ᱟᱨ ᱛᱮᱬᱩ ᱠᱟᱛᱷᱟ ᱦᱩᱭᱩᱜ ᱠᱟᱱᱟ ᱡᱮ ᱛᱮᱬᱩ ᱱᱚᱣᱟ ᱠᱚ ᱡᱮ ᱵᱟᱦᱟ ᱦᱩᱭᱩᱜ ᱠᱟᱱ ᱫᱚ, ᱛᱮᱬᱩ ᱟᱵᱚᱱᱟᱜ ᱠᱚᱨᱛᱚᱵᱽᱵᱚ ᱦᱩᱭᱩᱜ ᱠᱟᱱᱟ, ᱵᱟᱦᱟ ᱨᱮᱭᱟᱜ ᱱᱤᱭᱚᱢ ᱫᱚ ᱦᱩᱭᱩᱜ ᱠᱟᱱᱟ ᱡᱮ ᱵᱟᱦᱟ ᱠᱩᱱᱟᱹᱢᱤ ᱡᱮ ᱦᱳᱞᱤ ᱠᱩᱱᱟᱹᱢᱤ, ᱠᱤᱱᱛᱩ ᱤᱱᱟᱹᱝ ᱯᱮ ᱢᱟᱦᱟ ᱵᱷᱤᱛᱤᱨ ᱨᱮᱜᱮ ᱦᱩᱭᱩᱜ ᱨᱮᱭᱟᱜ ᱩᱪᱤᱛ ᱠᱟᱱᱟ᱾ ᱠᱤᱱᱛᱩ ᱟᱵᱚ ᱫᱚ ᱪᱮᱫ ᱵᱚᱱ ᱪᱤᱠᱟᱹᱭᱮᱫᱼᱟ? ᱱᱮᱸᱰᱟ ᱤᱫᱤ ᱠᱟᱛᱮ ᱵᱚᱱ ᱠᱟᱹᱢᱤ ᱠᱟᱱᱟ᱾ ᱛᱮᱬᱩ ᱱᱮᱸᱰᱟ ᱫᱚ ᱵᱟᱝ ᱠᱟᱛᱮ ᱠᱮᱞᱮᱱᱰᱟᱨ ᱦᱤᱥᱟᱹᱵ ᱛᱮ, ᱥᱟᱱᱛᱟᱲᱤ ᱠᱮᱞᱮᱱᱰᱟᱨ ᱦᱤᱥᱟᱹᱵ ᱛᱮ ᱢᱩᱞᱩᱜ 5 ᱢᱟᱦᱟ ᱨᱮ ᱵᱟᱦᱟ ᱵᱚᱸᱜᱟ᱾ ᱦᱳᱭ᱾ ᱚᱱᱟ ᱫᱚ ᱛᱤᱱᱟᱹᱜ ᱴᱷᱤᱠ ᱠᱟᱱᱟ? ᱚᱱᱟ ᱫᱚ ᱴᱷᱤᱠ ᱫᱚ ᱴᱷᱤᱠ ᱠᱟᱱ ᱜᱮᱭᱟ ᱤᱱᱟᱹᱝ ᱦᱟᱹᱵᱤᱡ ᱜᱮ, ᱠᱤᱱᱛᱩ ᱚᱱᱟ ᱠᱷᱚᱱᱟᱜ ᱚᱫᱷᱤᱠ ᱜᱮ ᱪᱟᱞᱟᱜ ᱠᱟᱱᱟ᱾ ᱩᱱᱟᱹᱝ ᱫᱚ ᱪᱟᱞᱟᱜ ᱨᱮᱭᱟᱜ ᱩᱪᱤᱛ ᱫᱚ ᱵᱟᱝ ᱠᱟᱱ ᱛᱟᱵᱚᱱᱟ᱾ ᱟᱵᱚ ᱪᱟᱞᱟᱣ ᱞᱮᱱᱠᱷᱟᱱ ᱪᱮᱫ ᱮᱴᱠᱮᱴᱚᱬᱮ ᱦᱩᱭᱩᱜᱼᱟ? ᱮᱴᱠᱮᱴᱚᱬᱮ ᱦᱩᱭᱩᱜ ᱠᱟᱱᱟ, ᱚᱱᱟ ᱠᱷᱟᱹᱛᱤᱨ ᱛᱮ ᱜᱚᱵᱷᱢᱮᱱᱴ ᱟᱵᱚᱱᱟᱜ ᱵᱟᱭ ᱦᱟᱛᱟᱣᱮᱫ ᱛᱟᱵᱚᱱᱟ ᱟᱵᱚᱱᱟᱜ ᱫᱟᱹᱵᱤ᱾ ᱠᱟᱨᱚᱱ ᱤᱱᱟᱹᱝ ᱵᱷᱤᱛᱤᱨ ᱨᱮᱠᱷᱟᱱ ᱫᱚ ᱡᱚᱛᱚ ᱜᱮ ᱡᱩᱫᱤ ᱤᱱᱟᱹ ᱥᱟᱶᱛᱮ ᱵᱚᱱ ᱵᱟᱦᱟ ᱯᱚᱨᱚᱵᱽ ᱵᱚᱱ ᱢᱟᱱᱟᱣᱟ ᱵᱚᱱ ᱟᱵᱚᱱᱟᱜ, ᱛᱟᱦᱚᱞᱮ ᱠᱷᱟᱱ ᱫᱚ ᱱᱤᱥᱪᱤᱛᱚ ᱩᱱᱤ ᱜᱚᱵᱷᱢᱮᱱᱴ ᱱᱤᱥᱪᱤᱛᱚᱭ ᱢᱟᱱᱟᱣ ᱫᱟᱲᱮᱭᱟᱜ ᱛᱟᱵᱚᱱᱟ᱾ ᱥᱟᱱᱛᱟᱲ ᱠᱚᱣᱟᱜ ᱪᱮᱫ ᱪᱮᱫ ᱯᱟᱨᱟᱵᱽ ᱢᱮᱱᱟᱜᱼᱟ, ᱢᱟᱥᱮ ᱞᱟᱹᱭ ᱵᱮᱱ? ᱟᱵᱚᱱᱟᱜ ᱢᱤᱫᱴᱟᱝ ᱢᱮᱱᱟᱜ ᱛᱟᱵᱚᱱᱟ ᱢᱟᱜᱽ᱾ ᱢᱟᱜᱽ ᱫᱚ ᱦᱩᱭᱩᱜ ᱠᱟᱱᱟ ᱥᱟᱠᱨᱟᱛ ᱪᱟᱞᱟᱣ ᱞᱮᱱᱠᱷᱟᱱ ᱢᱟᱜᱽ ᱵᱟᱵᱚᱱ ᱡᱚᱢ ᱞᱮᱠᱚ ᱠᱷᱟᱱ ᱫᱚ ᱟᱵᱚᱱ ᱵᱤᱵᱷᱤᱱᱱᱚ ᱯᱨᱚᱠᱟᱨ ᱡᱤᱱᱤᱥ ᱦᱟᱱᱟ ᱱᱚᱣᱟ ᱵᱟᱵᱚᱱ ᱟᱹᱜᱩᱭᱟᱵᱚᱱ᱾ ᱚᱱᱟ ᱫᱚ ᱢᱮᱱᱟᱜ ᱛᱟᱵᱚᱱᱟ ᱱᱚᱣᱟ ᱫᱚ᱾ ᱟᱨ ᱥᱚᱦᱨᱟᱭ ᱢᱟ ᱢᱮᱱᱟᱜᱼᱟ, ᱚᱱᱟ ᱢᱟ ᱟᱵᱚᱱᱟᱜ ᱫᱚ ᱥᱟᱱᱛᱟᱲ ᱠᱷᱮᱨᱣᱟᱲ ᱨᱮᱭᱟᱜ ᱦᱩᱭᱩᱜ ᱠᱟᱱᱟ, ᱥᱮᱬᱟ ᱫᱚ ᱦᱩᱭᱩᱜ ᱠᱟᱱ ᱛᱟᱵᱚᱱᱟ ᱱᱮᱜᱼᱮ ᱱᱤᱭᱟᱹ ᱯᱮᱭᱟ ᱜᱚᱴᱟᱝ ᱯᱚᱨᱚᱵᱽ ᱜᱮ, ᱵᱟᱦᱟ, ᱥᱚᱦᱨᱟᱭ ᱟᱨ ᱢᱤᱫᱴᱟᱝ ᱦᱩᱭᱩᱜ ᱠᱟᱱᱟ ᱢᱟᱜᱽ᱾ ᱱᱚᱜᱼᱚ ᱱᱚᱣᱟ ᱫᱚ ᱦᱩᱭᱩᱜ ᱠᱟᱱᱟ ᱢᱮᱱ ᱯᱚᱨᱚᱵᱽ ᱛᱟᱵᱚᱱ ᱟᱵᱚᱱᱟᱜ ᱫᱚ᱾ ᱟᱨ ᱫᱤᱥᱚᱢ ᱦᱚᱲ ᱞᱟᱹᱜᱤᱫ ᱪᱮᱫ ᱢᱮᱱ ᱥᱟᱱᱟᱭᱮᱫ ᱵᱮᱱᱟ, ᱞᱟᱹᱭ ᱵᱮᱱ ᱥᱮ? ᱟᱹᱞᱤᱧ ᱞᱤᱧ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱥᱚᱦᱨᱟᱭ ᱦᱚᱸ ᱡᱮ ᱟᱢᱵᱟᱵᱟᱹᱥᱭᱟᱹ ᱵᱟᱨᱥᱤᱧ ᱦᱟᱹᱵᱤᱡ ᱥᱚᱦᱨᱟᱭ ᱨᱮᱭᱟᱜ ᱩᱪᱤᱛ ᱠᱟᱱ ᱛᱟᱵᱚᱱᱟ᱾ ᱟᱨ ᱠᱩᱱᱟᱹᱢᱤ ᱠᱷᱚᱱᱟᱜ ᱱᱚᱜᱼᱚᱭ ᱡᱮ ᱱᱚᱣᱟ ᱵᱟᱦᱟ ᱦᱚᱸ ᱠᱩᱱᱟᱹᱢᱤ ᱠᱷᱚᱱᱟᱜ, ᱠᱩᱱᱟᱹᱢᱤ ᱦᱤᱞᱳᱜ ᱫᱚ ᱵᱚᱸᱜᱟ ᱵᱟᱠᱚ, ᱦᱳᱞᱤ ᱵᱟᱠᱚ ᱦᱳᱞᱤ ᱵᱷᱳᱨ ᱫᱚ ᱟᱵᱚᱱ ᱵᱚᱸᱜᱟ ᱨᱮᱭᱟᱜ ᱱᱤᱭᱚᱢ ᱫᱚ ᱵᱟᱝ ᱠᱟᱱᱟ᱾ ᱦᱳᱞᱤ ᱫᱚᱥᱟᱨ ᱦᱤᱞᱳᱜ ᱠᱷᱚᱱᱟᱜ 5 ᱢᱟᱦᱟ ᱦᱟᱹᱵᱤᱡ ᱵᱚᱱ ᱵᱚᱸᱜᱟ ᱫᱟᱲᱮᱭᱟᱜᱼᱟ, ᱚᱱᱟ ᱫᱚ ᱱᱤᱭᱚᱢ ᱠᱟᱱᱟ᱾ ᱠᱤᱱᱛᱩ ᱦᱳᱞᱤ ᱟᱹᱣᱨᱤ ᱨᱮ ᱡᱮ ᱟᱵᱚ ᱵᱚᱱ ᱵᱚᱸᱜᱟᱭᱮᱫ ᱫᱚ, ᱚᱱᱟ ᱫᱚ ᱴᱷᱤᱠ ᱫᱚ ᱵᱟᱝᱟ᱾ ᱵᱚᱸᱜᱟ ᱵᱩᱨᱩ ᱢᱟ ᱦᱳᱞᱤ ᱟᱹᱣᱨᱤ ᱠᱚ ᱠᱷᱮᱲᱚ ᱟᱠᱟᱫ ᱛᱮᱜᱮ ᱟᱵᱚ ᱪᱮᱫᱟᱜ ᱵᱚᱱ ᱠᱷᱮᱲᱚᱭᱟᱵᱚᱱ? ᱱᱮᱜᱼᱮ ᱱᱤᱱᱟᱹᱝ ᱟᱹᱞᱤᱧᱟᱜ ᱛᱟᱹᱞᱤᱧ ᱫᱚ ᱠᱚᱭᱯᱷᱚᱛ ᱛᱟᱹᱞᱤᱧ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱢᱟᱱ ᱠᱨᱩᱥᱱᱚ ᱢᱳᱦᱚᱱ ᱢᱩᱨᱢᱩ᱾ ᱱᱚᱣᱟ ᱴᱚᱞᱟ ᱨᱤᱱᱤᱡ? ᱟᱨ ᱱᱚᱣᱟ ᱴᱚᱞᱟ ᱨᱤᱱᱤᱡ ᱫᱚ ᱵᱷᱚᱞᱵᱷᱟᱭ ᱠᱟᱱᱟᱞᱤᱧ, ᱢᱚᱬᱮ ᱦᱚᱲ ᱦᱤᱥᱟᱹᱵ ᱛᱮ᱾ ᱟᱨ ᱱᱚᱣᱟ ᱜᱚᱢᱠᱮ, ᱱᱚᱰᱮ ᱡᱮ ᱵᱟᱦᱟ ᱯᱮ ᱵᱚᱸᱜᱟᱭᱮᱱᱟ, ᱛᱚ ᱠᱩᱱᱟᱹᱢᱤ ᱛᱮᱦᱮᱧ ᱢᱟ ᱟᱹᱰᱤ ᱫᱤᱱ ᱦᱩᱭᱮᱱᱟ, ᱪᱮᱫᱟᱜ ᱯᱮ ᱵᱚᱸᱜᱟᱜ ᱠᱟᱱᱟ ᱵᱟᱦᱟ? ᱪᱮᱫᱟᱜ ᱞᱮ ᱵᱚᱸᱜᱟᱜ ᱠᱟᱱᱟ? ᱟᱵᱚ ᱢᱟ ᱱᱚᱝᱠᱟ ᱵᱚᱸᱜᱟ ᱵᱩᱨᱩ ᱢᱮᱱᱟᱜ ᱠᱚ ᱛᱟᱵᱚᱱᱟ, ᱟᱵᱚ ᱢᱟ ᱡᱟᱦᱮᱨ ᱜᱟᱲ ᱨᱮᱜᱮ ᱵᱚ ᱵᱚᱸᱜᱟᱜᱼᱟ᱾ ᱡᱟᱦᱮᱨ ᱜᱟᱲ ᱪᱷᱟᱲᱟ ᱛᱮ ᱟᱵᱚ ᱢᱟ ᱵᱚᱸᱜᱟ ᱢᱟ ᱵᱟᱹᱪᱩᱜ ᱠᱚ ᱛᱟᱵᱚᱱᱟ ᱡᱟᱦᱮᱨ ᱨᱮᱢᱟ᱾ ᱟᱨ ᱱᱚᱰᱮ ᱧᱮᱞᱚᱜ ᱠᱟᱱᱟ ᱜᱚᱢᱠᱮ, ᱛᱚ ᱢᱩᱞᱩᱜ 5 ᱢᱟᱦᱟ ᱨᱮ ᱵᱟᱦᱟ ᱫᱚ ᱵᱚᱸᱜᱟᱜ ᱠᱟᱛᱷᱟ, ᱛᱚ ᱛᱮᱦᱮᱧ ᱪᱮᱫᱟᱜ ᱯᱮ ᱵᱚᱸᱜᱟᱜ ᱠᱟᱱᱟ? ᱟᱹᱰᱤ ᱫᱤᱱ ᱦᱩᱭᱱᱟ᱾ ᱢᱩᱞᱩᱜ 5 ᱢᱟᱦᱟ ᱨᱮ ᱵᱚᱸᱜᱟ ᱠᱟᱛᱷᱟ, ᱱᱚᱣᱟ ᱴᱷᱤᱠ ᱠᱟᱛᱷᱟ᱾ ᱟᱫᱚ ᱛᱮᱦᱮᱧ ᱞᱮ ᱵᱤᱞᱚᱢ, ᱚᱠᱛᱚ ᱞᱮ ᱵᱤᱞᱚᱢ ᱧᱚᱜ ᱟᱠᱟᱫᱼᱟ᱾ ᱪᱮᱫᱟᱜ? ᱱᱚᱜᱼᱚᱭ ᱪᱟᱞᱟᱣᱮᱱ ᱠᱚᱨᱳᱱᱟ ᱢᱚᱦᱟᱢᱟᱨᱤ ᱨᱮᱞᱮ ᱜᱚᱜ ᱵᱷᱟᱹᱨᱭᱟᱹ ᱞᱮᱜᱼᱟ᱾ ᱟᱫᱚ ᱞᱮ ᱮᱱᱮᱡᱟᱜᱼᱟ ᱢᱮᱱᱛᱮ ᱱᱚᱝᱠᱟ ᱜᱮ ᱫᱤᱱ ᱜᱩᱱ ᱫᱤᱱ ᱜᱩᱱ ᱛᱮ ᱞᱚᱠᱰᱟᱣᱩᱱ ᱥᱚᱴᱰᱟᱣᱩᱱ ᱛᱟᱺᱜᱤ ᱛᱟᱲᱟᱜ ᱛᱟᱺᱜᱤ ᱛᱟᱲᱟᱜ ᱛᱮ ᱟᱫᱚ ᱱᱚᱣᱟ ᱦᱚᱸᱞᱮ ᱵᱤᱞᱚᱢ ᱧᱚᱜ ᱟᱠᱟᱜᱼᱟ᱾ ᱟᱫᱚᱞᱮ ᱵᱚᱸᱜᱟ ᱵᱩᱨᱩ ᱴᱷᱮᱱ ᱞᱮ ᱜᱚᱜ ᱵᱷᱟᱹᱨᱭᱟᱹ ᱟᱠᱟᱜᱼᱟ, ᱡᱚᱠᱷᱚᱱ ᱱᱚᱝᱠᱟ ᱥᱚᱛ ᱦᱚᱸᱞᱮ ᱧᱮᱞ ᱠᱮᱜᱼᱟ, ᱨᱩᱣᱟᱹ ᱦᱟᱹᱥᱩ ᱴᱷᱮᱱ ᱠᱷᱚᱱ ᱦᱚᱸᱞᱮ ᱫᱩᱜ ᱟᱠᱟᱱᱟ᱾ ᱟᱯᱮ ᱴᱚᱞᱟ ᱨᱮ ᱚᱠᱚᱭ ᱦᱚᱸ ᱵᱟᱠᱚ ᱠᱚᱨᱳᱱᱟ ᱟᱠᱟᱱᱟ? ᱚᱠᱚᱭ ᱦᱚᱸ ᱵᱟᱠᱚ ᱠᱚᱨᱳᱱᱟ ᱟᱠᱟᱱᱟ ᱟᱞᱮ ᱴᱚᱞᱟ ᱨᱮᱱ ᱫᱚ᱾ ᱟᱨ ᱱᱚᱣᱟ ᱮᱱᱮᱡ ᱥᱮᱨᱮᱧ ᱫᱚ ᱱᱤᱭᱟᱹ ᱱᱮᱥᱚᱜ ᱯᱩᱭᱞᱩ ᱥᱮ ᱢᱟᱲᱟᱝ ᱨᱮᱯᱮ ᱮᱱᱮᱡ ᱥᱮᱨᱮᱧ ᱞᱮᱫᱟ? ᱟᱫᱚ ᱱᱚᱣᱟ ᱵᱚᱸᱜᱟ ᱵᱩᱨᱩ ᱫᱚ ᱟᱹᱰᱤ ᱥᱮᱨᱢᱟ ᱠᱷᱚᱱ ᱜᱮᱞᱮ ᱵᱚᱸᱜᱟ ᱵᱩᱨᱩ ᱟᱹᱜᱩᱭᱮᱫᱼᱟ᱾ ᱛᱤᱱᱟᱹᱜ ᱥᱮᱨᱢᱟ ᱜᱟᱱ ᱦᱩᱭᱱᱟ? ᱦᱮᱸ, 30 ᱵᱚᱨᱥᱚ ᱜᱟᱱ ᱦᱩᱭᱩᱜ ᱠᱟᱱᱟ ᱵᱚᱸᱜᱟ ᱵᱩᱨᱩᱭᱮᱫᱼᱟ ᱞᱮ᱾ ᱟᱫᱚ ᱱᱚᱝᱠᱟ ᱵᱚᱸᱜᱟ ᱢᱮᱞᱟ ᱜᱮᱞᱮ ᱵᱚᱸᱜᱟ ᱢᱮᱞᱟᱭᱮᱫ ᱛᱟᱦᱮᱸᱫ, ᱛᱚ ᱵᱟᱞᱮ ᱮᱱᱮᱡ ᱟᱠᱟᱫᱼᱟ᱾ ᱱᱚᱣᱟ ᱮᱱᱮᱡ ᱫᱚ ᱱᱟᱣᱟ ᱥᱮᱨᱢᱟ ᱱᱮᱥ ᱜᱮ ᱦᱩᱭᱩᱜ ᱠᱟᱱᱟ᱾ ᱛᱚ ᱱᱚᱣᱟ ᱫᱚ ᱚᱠᱚᱭᱟᱜ ᱵᱩᱫᱷᱤ ᱫᱤᱥᱟᱹ ᱛᱮᱯᱮ ᱮᱱᱮᱡ ᱥᱮᱨᱮᱧ ᱠᱟᱱᱟ ᱱᱚᱰᱮ? ᱟᱫᱚ ᱱᱚᱣᱟ ᱟᱹᱛᱩ ᱨᱮᱱ ᱢᱚᱬᱮ ᱦᱚᱲ, ᱢᱟᱹᱡᱷᱤ, ᱜᱚᱰᱮᱛ, ᱯᱟᱨᱟᱱᱤᱠ, ᱵᱷᱚᱞᱵᱷᱟᱭ, ᱡᱚᱛᱚ ᱦᱚᱲᱟᱜ ᱥᱚᱦᱚᱢᱚᱛᱤ ᱤᱫᱤ ᱠᱟᱛᱮ ᱜᱮ, ᱡᱟᱦᱟᱸ ᱡᱚᱛᱚ ᱦᱚᱲᱟᱜ ᱢᱤᱫᱴᱟᱝ ᱡᱩᱢᱤᱫ ᱤᱫᱤ ᱠᱟᱛᱮ ᱜᱮ ᱱᱚᱣᱟ ᱫᱚᱞᱮ ᱵᱚᱸᱜᱟ ᱵᱩᱨᱩ ᱠᱟᱛᱮ ᱞᱮ᱾ ᱱᱚᱝᱠᱟ ᱠᱚ ᱞᱟᱹᱭᱟ ᱱᱟᱦᱟᱜ ᱦᱚᱲ, ᱛᱚ ᱵᱚᱸᱜᱟ ᱵᱩᱨᱩ ᱢᱟ ᱦᱟᱛᱚᱢ ᱠᱩᱢᱟᱹᱝ ᱵᱟᱝ ᱠᱟᱱᱟ ᱠᱚ, ᱡᱟᱦᱟᱸ ᱛᱤᱥ ᱵᱚᱱ ᱦᱚᱦᱚ ᱟᱠᱚ ᱩᱱ ᱡᱚᱦᱚᱜ ᱵᱚᱱ ᱠᱚ ᱦᱤᱡᱩᱜᱼᱟ᱾ ᱛᱚ ᱚᱱᱟ ᱤᱫᱤ ᱠᱟᱛᱮ ᱟᱵᱤᱱᱟᱜ ᱪᱮᱫ ᱢᱮᱱ ᱢᱮᱱᱟᱜᱼᱟ, ᱨᱟᱭ ᱢᱮᱱᱟᱜᱼᱟ? ᱟᱫᱚ ᱱᱚᱣᱟ ᱫᱚ ᱱᱤᱛᱤ ᱱᱤᱭᱚᱢ ᱨᱮ ᱛᱤᱱᱟᱹᱝ ᱢᱮᱱᱟᱜᱼᱟ, ᱪᱮᱫ ᱞᱮᱠᱟ ᱢᱮᱱᱟᱜᱼᱟ ᱟᱵᱚᱣᱟᱜ ᱟᱹᱨᱤᱪᱟᱹᱞᱤ, ᱚᱱᱟ ᱫᱚ ᱥᱚᱵ ᱫᱤᱱ ᱜᱮ ᱟᱞᱮ ᱞᱮ ᱢᱟᱱᱟᱣ ᱵᱟᱛᱟᱣᱟ ᱟᱨ ᱞᱮ ᱵᱚᱸᱜᱟ ᱵᱩᱨᱩᱜᱼᱟ᱾ ᱟᱫᱚ ᱦᱤᱡᱩᱜ ᱠᱟᱱ ᱥᱮᱨᱢᱟ ᱨᱮᱫᱚ ᱱᱚᱝᱠᱟ ᱜᱮᱯᱮ ᱵᱟᱦᱟ ᱵᱚᱸᱜᱟᱜᱼᱟ ᱥᱮ ᱢᱟᱱᱮ ᱢᱩᱞᱩᱜ ᱢᱚᱬᱮ ᱢᱟᱦᱟ ᱨᱮᱯᱮ ᱵᱟᱦᱟ ᱵᱚᱸᱜᱟᱜᱼᱟ? ᱦᱤᱡᱩᱜ ᱠᱟᱱ ᱥᱮᱨᱢᱟ ᱫᱚ ᱟᱞᱮᱭᱟᱜ ᱢᱚᱛᱚ ᱛᱮᱫᱚ ᱢᱩᱞᱩᱜ ᱢᱚᱬᱮ ᱨᱮᱜᱮ ᱞᱮ ᱵᱚᱸᱜᱟᱭᱟ ᱟᱨ ᱫᱤᱥᱚᱢ ᱦᱚᱲ ᱥᱟᱶ ᱛᱮᱜᱮ ᱟᱞᱮ ᱦᱚᱸᱞᱮ ᱵᱚᱸᱜᱟ ᱵᱩᱨᱩᱜᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱦᱮᱸ᱾ ᱡᱚᱦᱟᱨ ᱜᱮ᱾ ᱦᱮᱸ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾